ᱡᱚᱦᱟᱨ, ᱤᱧ ᱠᱩᱱᱟᱹᱢᱤ ᱥᱚᱨᱮᱱ, ᱴᱨᱟᱭᱤᱵᱽ ᱴᱤᱵᱷᱤ ᱨᱮᱱᱟᱜ ᱥᱟᱱᱛᱟᱲᱤ ᱥᱯᱮᱥᱟᱞ ᱠᱷᱚᱵᱚᱨ ᱟᱠᱷᱲᱟ ᱨᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱧᱮᱞ ᱞᱮᱜᱮ ᱵᱚᱱ ᱛᱮᱦᱮᱧᱟᱜ ᱥᱟᱢᱮᱞᱟᱭ ᱠᱷᱚᱵᱚᱨ ᱠᱚ᱾ ᱳᱭᱮᱥᱴ ᱵᱮᱝᱜᱚᱞ ᱯᱚᱱᱚᱛ ᱵᱟᱸᱠᱩᱲᱟ ᱦᱚᱱᱚᱛ ᱨᱮᱭᱟᱜ ᱠᱷᱟᱛᱲᱟ ᱢᱚᱦᱚᱠᱩᱢᱟ ᱨᱮᱱᱟᱜ ᱥᱟᱨᱮᱝᱜᱟ ᱵᱞᱚᱠ ᱨᱮᱱ ᱵᱤᱰᱤᱳ ᱰᱮᱯᱩᱴᱮᱥᱚᱱ ᱠᱚ ᱮᱢᱟᱫᱮᱭᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱟᱹᱜᱩᱣᱟᱱ ᱠᱚ᱾ ᱩᱱᱠᱩ ᱴᱷᱮᱱ ᱠᱷᱚᱱ ᱵᱟᱰᱟᱭᱚᱜ ᱠᱟᱱᱟ, ᱠᱤᱪᱷᱤ ᱜᱟᱱ ᱫᱟᱹᱵᱤ ᱱᱤᱭᱮᱛᱮ ᱟᱠᱚ ᱫᱚ ᱥᱟᱨᱮᱝᱜᱟ ᱨᱮᱱ ᱵᱤᱰᱤᱳ ᱫᱟᱹᱵᱤ ᱥᱟᱠᱟᱢ ᱫᱚᱠᱚ ᱪᱟᱞ ᱠᱟᱣᱫᱮᱭᱟ᱾ ᱳᱭᱮᱥᱴ ᱵᱮᱝᱜᱚᱞ ᱯᱚᱱᱚᱛ ᱵᱟᱸᱠᱩᱲᱟ ᱦᱚᱱᱚᱛ ᱨᱮᱭᱟᱜ ᱠᱷᱟᱛᱲᱟ ᱢᱚᱦᱚᱠᱩᱢᱟ ᱨᱮ ᱢᱮᱱᱟᱜ ᱥᱟᱨᱮᱝᱜᱟ ᱵᱞᱚᱠ, ᱚᱱᱟ ᱥᱟᱨᱮᱝᱜᱟ ᱵᱞᱚᱠ ᱨᱮᱱ ᱢᱟᱹᱡᱷᱤ ᱯᱟᱨᱜᱟᱱᱟ ᱢᱚᱦᱚᱞ ᱨᱮᱱ ᱟᱹᱜᱩᱣᱟᱹᱱ ᱠᱚ ᱟᱹᱰᱤ ᱞᱮᱠᱟᱱᱟᱜ ᱠᱟᱹᱢᱤ ᱦᱚᱨᱟ ᱛᱟᱞᱟ ᱛᱮᱠᱚ ᱞᱟᱦᱟᱜ ᱠᱟᱱᱟ᱾ ᱧᱮᱞ ᱮᱱᱟ, ᱢᱟᱹᱡᱷᱤ ᱯᱟᱨᱜᱟᱱᱟ ᱢᱚᱦᱚᱞ ᱨᱮᱱ ᱟᱹᱜᱩᱣᱟᱹᱱ ᱠᱚᱫᱚ ᱥᱟᱨᱮᱝᱜᱟ ᱵᱞᱚᱠ ᱨᱮᱱ ᱵᱤᱰᱤᱳ ᱯᱨᱚᱛᱤᱱᱤᱫᱷᱤ ᱞᱮᱠᱟᱛᱮ ᱧᱟᱯᱟᱢ ᱠᱟᱛᱮ ᱫᱟᱹᱵᱤ ᱥᱟᱠᱟᱢ ᱠᱚ ᱪᱟᱞ ᱟᱫᱮᱭᱟ᱾ ᱚᱱᱟ ᱫᱟᱹᱵᱤ ᱥᱟᱠᱟᱢ ᱨᱮᱫᱚ ᱵᱟᱝᱢᱟ ᱠᱟᱹᱢᱤ ᱠᱟᱹᱥᱱᱤ ᱨᱮᱭᱟᱜ, ᱥᱮᱪᱮᱫᱚᱜ ᱨᱮᱭᱟᱜ ᱟᱨ ᱢᱤᱫ ᱵᱟᱨ ᱢᱳᱲ ᱥᱮ ᱪᱚᱠ ᱠᱚᱨᱮ ᱫᱤᱥᱚᱢ ᱯᱷᱩᱨᱜᱟᱹᱞ ᱵᱟᱠᱷᱨᱟ ᱛᱮ ᱡᱤᱣᱤ ᱠᱚ ᱟᱞᱟᱭ ᱟᱠᱟᱫ ᱥᱮ ᱠᱚ ᱥᱟᱹᱦᱤᱫ ᱟᱠᱟᱱ ᱩᱱᱠᱩ ᱦᱚᱲᱟᱜ ᱢᱩᱴᱷᱟᱹᱱ ᱡᱟᱛᱮ ᱠᱚ ᱛᱮᱭᱟᱨ ᱢᱟ, ᱚᱱᱟ ᱞᱟᱹᱜᱤᱫ ᱦᱚᱸ ᱵᱤᱰᱤᱳ ᱥᱟᱛᱮ ᱠᱚ ᱜᱟᱯᱟᱞ ᱢᱟᱨᱟᱣ ᱠᱮᱜᱼᱟ᱾ ᱩᱱᱠᱩᱣᱟᱜ ᱢᱟᱨᱟᱝ ᱠᱷᱚᱡᱽ ᱫᱚ ᱱᱚᱣᱟ ᱜᱮ, ᱵᱤᱨ ᱵᱷᱟᱝᱴᱟ ᱛᱤᱞᱠᱟᱹ ᱢᱩᱨᱢᱩᱣᱟᱜ ᱢᱩᱴᱷᱟᱹᱱ ᱡᱟᱛᱮ ᱯᱤᱨᱳᱲ ᱜᱟᱹᱲᱤ ᱢᱳᱲ ᱨᱮ ᱛᱮᱭᱟᱨᱚᱜ ᱢᱟ, ᱚᱱᱟ ᱜᱮ ᱢᱟᱨᱟᱝ ᱫᱟᱹᱵᱤ ᱠᱚ ᱫᱚᱦᱚ ᱞᱮᱜᱼᱟ᱾ ᱛᱮᱦᱮᱧ ᱱᱚᱣᱟ ᱥᱟᱨᱮᱝᱜᱟ ᱵᱞᱚᱠ ᱵᱤᱰᱤᱳ ᱚᱯᱷᱤᱥ ᱥᱟᱢᱟᱝ ᱨᱮ ᱛᱮᱦᱮᱧ ᱥᱟᱨᱮᱝᱜᱟ ᱢᱩᱞᱩᱠ ᱨᱮᱱ ᱡᱩᱣᱟᱹᱱ ᱠᱚ ᱥᱟᱶᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱠᱟᱹᱢᱤᱭᱟᱹ ᱠᱚ ᱛᱮᱦᱮᱧ ᱵᱟᱨᱭᱟ ᱯᱮᱭᱟ ᱫᱟᱹᱵᱤ ᱟᱛᱮ ᱛᱮᱦᱮᱧ ᱵᱤᱰᱤᱳ ᱥᱟᱦᱮᱵᱽ ᱥᱟᱞᱟᱜ ᱞᱮ ᱨᱚᱯᱚᱲ ᱞᱮᱱᱟ᱾ ᱛᱮᱦᱮᱧ ᱟᱵᱚ ᱵᱷᱟᱨᱚᱛ ᱫᱤᱥᱚᱢ ᱨᱮ ᱡᱟᱦᱟᱸᱭ ᱫᱤᱥᱚᱢ ᱯᱷᱩᱨᱜᱟᱹᱞ ᱞᱟᱹᱜᱤᱫ ᱡᱤᱣᱤ ᱠᱚ ᱮᱢ ᱟᱠᱟᱫᱟ, ᱩᱱᱠᱩ ᱫᱤᱥᱟᱹ ᱠᱟᱛᱮ ᱥᱮ ᱩᱱᱠᱩ ᱟᱵᱚ ᱛᱟᱞᱟᱨᱮ ᱡᱮ ᱫᱚᱦᱚᱭ ᱞᱟᱹᱜᱤᱫ ᱛᱮᱦᱮᱧ ᱟᱵᱚ ᱡᱟᱦᱟᱸ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱢᱟᱹᱡᱷᱤ ᱟᱹᱨᱤ ᱥᱤᱥᱴᱮᱢ ᱛᱮ ᱡᱚᱜᱟᱣ ᱡᱚᱛᱚᱱ ᱞᱟᱹᱜᱤᱫ ᱥᱮ ᱢᱟᱹᱡᱷᱤ ᱟᱹᱨᱤ ᱥᱤᱥᱴᱮᱢ ᱵᱟᱧᱪᱟᱣ ᱞᱟᱹᱜᱤᱫ ᱠᱟᱹᱢᱤ ᱠᱟᱱᱟᱭ, ᱚᱱᱠᱟᱜᱮ ᱟᱵᱚᱨᱮᱱ ᱵᱤᱨ ᱵᱟᱱᱴᱟ ᱢᱤᱫ ᱢᱟᱹᱡᱷᱤ ᱦᱚᱯᱚᱱ ᱡᱟᱦᱟᱸᱭ ᱫᱚ ᱫᱤᱥᱚᱢ ᱯᱷᱩᱨᱜᱟᱹᱞ ᱞᱟᱹᱜᱤᱫ ᱡᱤᱣᱤ ᱟᱞᱟᱭ ᱠᱟᱫᱟᱭ, ᱩᱱᱤᱭᱟᱜ ᱱᱚᱣᱟ ᱵᱷᱟᱨᱚᱛ ᱫᱤᱥᱚᱢ ᱨᱮ ᱢᱟᱹᱱ ᱫᱚᱦᱚᱭ ᱞᱟᱹᱜᱤᱫ ᱛᱮᱦᱮᱧ ᱥᱟᱨᱮᱝᱜᱟ ᱵᱤᱰᱤᱳ ᱚᱯᱷᱤᱥ ᱴᱷᱮᱱ ᱟᱞᱮ ᱢᱤᱫ ᱫᱟᱹᱵᱤ ᱥᱟᱠᱟᱢ ᱞᱮ ᱪᱟᱞ ᱠᱮᱫᱟ᱾ ᱟᱵᱚᱨᱮᱱ ᱵᱤᱨ ᱵᱟᱱᱴᱟ ᱵᱟᱵᱟ ᱛᱤᱞᱠᱟᱹ ᱢᱟᱹᱡᱷᱤ ᱯᱤᱨᱳᱲᱜᱟᱲᱤ ᱢᱳᱲ ᱨᱮ ᱟᱭᱟᱜ ᱢᱩᱴᱷᱟᱹᱱ ᱵᱟᱹᱭᱥᱟᱹᱜ ᱢᱟ, ᱚᱱᱟ ᱫᱟᱹᱵᱤ ᱥᱟᱠᱟᱢ ᱛᱮᱦᱮᱧ ᱟᱞᱮ ᱞᱮ ᱪᱟᱞ ᱠᱮᱫᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱟᱹᱜᱩᱣᱟᱹᱱ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱩᱱᱠᱩ ᱫᱚ ᱥᱟᱱᱛᱟᱲ ᱦᱚᱲ ᱠᱚᱣᱟᱜ ᱡᱷᱚᱛᱚ ᱞᱮᱠᱟᱱᱟᱜ ᱮᱴᱠᱮᱴᱚᱬᱮ ᱨᱮᱭᱟᱜ ᱠᱟᱛᱷᱟ ᱥᱚᱨᱠᱟᱨ ᱴᱷᱮᱱ ᱠᱚ ᱥᱟᱵ ᱨᱟᱠᱟᱵᱮᱫ ᱠᱟᱱᱟ᱾ ᱥᱟᱱᱛᱟᱲ ᱦᱚᱲ ᱠᱚ ᱫᱤᱱ ᱫᱤᱱ ᱛᱮ ᱪᱮᱫ ᱞᱮᱠᱟᱨᱮ ᱢᱟᱨᱥᱟᱞ ᱰᱟᱦᱟᱨ ᱥᱮᱫ ᱠᱚ ᱪᱟᱞᱟᱜᱼᱟ, ᱚᱱᱟ ᱨᱮᱭᱟᱜ ᱠᱟᱛᱷᱟ ᱠᱚ ᱥᱟᱵ ᱨᱟᱠᱟᱵᱮᱫ ᱠᱟᱱᱟ᱾ ᱥᱚᱨᱠᱟᱨ ᱦᱚᱲ ᱴᱷᱮᱱ ᱠᱟᱹᱢᱤ ᱠᱟᱹᱥᱱᱤ ᱨᱮᱭᱟᱜ ᱠᱟᱛᱷᱟ ᱠᱚ ᱥᱟᱵ ᱨᱟᱠᱟᱵᱮᱫ ᱠᱟᱱᱟ᱾ ᱥᱟᱱᱛᱟᱲ ᱦᱚᱲ ᱠᱚ ᱡᱟᱛᱮ ᱦᱟᱞᱮ ᱰᱷᱟᱞᱮ ᱨᱮ ᱟᱞᱚ ᱠᱚ ᱛᱟᱦᱮᱱ ᱢᱟ, ᱢᱤᱫᱴᱟᱝ ᱱᱟᱯᱟᱭ ᱰᱟᱦᱟᱨ ᱠᱚ ᱯᱟᱸᱡᱟᱭ ᱢᱟ, ᱚᱱᱟ ᱨᱮᱭᱟᱜ ᱠᱟᱛᱷᱟ ᱠᱚ ᱞᱟᱹᱭ ᱵᱩᱡᱷᱟᱹᱣ ᱠᱚ ᱠᱟᱱᱟ᱾ ᱟᱛᱳ ᱟᱛᱳ ᱪᱟᱞᱟᱣ ᱠᱟᱛᱮ ᱢᱟᱹᱡᱷᱤ ᱯᱟᱨᱜᱟᱱᱟ ᱢᱚᱦᱚᱞ ᱨᱮᱱ ᱟᱹᱜᱩᱣᱟᱹᱱ ᱠᱚᱫᱚ ᱢᱟᱹᱡᱷᱤ ᱯᱟᱨᱜᱟᱱᱟ ᱟᱛᱳ ᱨᱮ ᱡᱟᱛᱮ ᱱᱟᱯᱟᱭ ᱠᱚ ᱛᱟᱦᱮᱱ ᱢᱟ, ᱢᱟᱹᱡᱷᱤ ᱯᱟᱨᱜᱟᱱᱟ ᱦᱚᱛᱮᱛᱮ ᱟᱛᱳ ᱨᱮᱭᱟᱜ ᱠᱟᱹᱢᱤ ᱦᱚᱨᱟ ᱴᱷᱤᱠ ᱛᱮ ᱪᱟᱞᱟᱜ ᱢᱟ, ᱡᱷᱚᱛᱚ ᱞᱮᱠᱟᱱᱟᱜ ᱠᱟᱹᱢᱤ ᱦᱚᱨᱟ ᱨᱮ ᱵᱟᱝᱢᱟ ᱞᱟᱦᱟ ᱨᱮᱠᱚ ᱛᱟᱦᱮᱱ ᱠᱟᱱᱟ᱾ ᱵᱟᱸᱠᱩᱲᱟ ᱠᱷᱚᱱ ᱥᱤᱫᱷᱩ ᱢᱟᱨᱰᱤᱭᱟᱜ ᱨᱤᱯᱳᱨᱴ, ᱴᱨᱟᱭᱤᱵᱽ ᱴᱤᱵᱷᱤ᱾ ᱳᱭᱮᱥᱴ ᱵᱮᱝᱜᱚᱞ ᱯᱚᱱᱚᱛ ᱩᱛᱛᱚᱨ ᱫᱤᱱᱟᱡᱽᱯᱩᱨ ᱦᱚᱱᱚᱛ ᱜᱳᱣᱟᱞᱯᱩᱠᱩᱨ 1 ᱱᱚᱢᱵᱚᱨ ᱵᱚᱱᱚᱛ ᱨᱮᱱ ᱵᱤᱰᱤᱳ ᱥᱟᱶᱛᱮ ᱟᱭᱥᱤ ᱫᱟᱹᱵᱤ ᱥᱟᱠᱟᱢ ᱠᱚ ᱪᱟᱞᱟᱫ ᱠᱤᱱᱟ West Bengal Scheduled Tribe Welfare Association ᱨᱮᱱ ᱟᱹᱜᱩᱣᱟᱱ ᱠᱚ᱾ ᱪᱮᱫᱟᱜ ᱥᱮ ᱩᱛᱛᱚᱨ ᱫᱤᱱᱟᱡᱽᱯᱩᱨ ᱰᱤᱥᱴᱨᱤᱠᱴ ᱨᱮᱱᱟᱜ ᱜᱳᱣᱟᱞᱯᱩᱠᱩᱨ 1 ᱱᱚᱢᱵᱚᱨ ᱵᱚᱱᱚᱛ ᱨᱮ ᱢᱤᱫᱴᱟᱝ ᱚ-ᱟᱹᱫᱤᱵᱟᱹᱥᱤ ᱦᱚᱲ ᱜᱳᱣᱛᱚᱢ ᱥᱚᱨᱠᱟᱨ ᱮᱥᱴᱤ ᱠᱚᱣᱟᱜ ᱠᱳᱴᱟ ᱨᱮ ᱟᱭᱢᱟ ᱫᱤᱱ ᱠᱷᱚᱱ ᱜᱮ ᱠᱟᱹᱢᱤ ᱠᱟᱱ ᱛᱟᱦᱮᱱᱮ ᱞᱳᱣᱟᱨ ᱰᱤᱵᱷᱤᱥᱚᱱ ᱠᱞᱟᱨᱠ ᱞᱮᱠᱟᱛᱮ᱾ ᱟᱨ ᱚᱱᱟ ᱵᱤᱨᱳᱫᱷ ᱠᱟᱛᱮ ᱜᱮ ᱜᱚᱱᱚᱴᱷᱚᱱ ᱨᱮᱱ ᱠᱟᱹᱢᱤᱭᱟᱹᱨ ᱠᱚ ᱵᱤᱰᱤᱳ ᱴᱷᱮᱱ ᱫᱟᱹᱵᱤ ᱥᱟᱠᱟᱢ ᱫᱚᱠᱚ ᱪᱟᱞ ᱠᱮᱫᱟ᱾ ᱵᱟᱲᱟᱭ ᱧᱟᱢ ᱟᱠᱟᱱᱟ, ᱠᱤᱪᱷᱤ ᱫᱤᱱ ᱢᱩᱫᱽ ᱨᱮᱜᱮ ᱜᱳᱣᱛᱚᱢ ᱥᱚᱨᱠᱟᱨᱟᱜ ᱟᱯᱟᱨ ᱰᱤᱵᱷᱤᱥᱚᱱ ᱠᱞᱟᱨᱠ ᱨᱮ ᱩᱪᱟᱹᱲ ᱨᱮᱱᱟᱜ ᱠᱟᱛᱷᱟ ᱵᱟᱲᱟᱭ ᱟᱠᱟᱱᱟ᱾ ᱛᱮᱦᱮᱧᱟᱜ ᱱᱚᱣᱟ ᱫᱟᱹᱵᱤ ᱥᱟᱠᱟᱢ ᱪᱟᱞ ᱚᱠᱛᱮ ᱥᱮᱴᱮᱨ ᱠᱚ ᱛᱟᱦᱮᱸ ᱠᱟᱱᱟ ᱩᱛᱛᱚᱨ ᱫᱤᱱᱟᱡᱽᱯᱩᱨ ᱰᱤᱥᱴᱨᱤᱠᱴ ᱥᱮᱠᱨᱮᱴᱟᱨᱤ ᱠᱟᱱᱩ ᱢᱟᱨᱰᱤ, ᱤᱥᱞᱟᱢᱯᱩᱨ ᱥᱟᱵ ᱰᱤᱵᱷᱤᱥᱚᱱ ᱨᱮᱱ ᱮᱰᱵᱷᱟᱭᱡᱟᱨ ᱡᱟᱠᱤᱨᱤᱭᱟᱥ ᱢᱟᱨᱰᱤ ᱥᱟᱶᱛᱮ ᱠᱚᱨᱚᱱᱫᱤᱜᱷᱤ ᱵᱞᱚᱠ ᱥᱮᱠᱨᱮᱴᱟᱨᱤ ᱪᱚᱱᱫᱚᱱ ᱢᱩᱨᱢᱩ ᱥᱟᱶᱛᱮ ᱟᱨᱦᱚᱸ ᱮᱢᱟᱱ ᱠᱚ᱾ ᱛᱤᱦᱤᱧ ᱫᱚ ᱟᱞᱮ ᱮᱠᱷᱟᱱᱮ ᱟᱞᱮ West Bengal Scheduled Tribe Welfare Association ᱟᱨ ᱯᱚᱪᱷᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ, ᱡᱟᱦᱟᱸ ᱰᱤᱥᱴᱨᱤᱠᱴ ᱜᱨᱩᱯ ᱠᱚᱨᱮ ᱯᱷᱟᱭᱤᱴ ᱯᱷᱚᱨ ᱮᱥᱴᱤ ᱨᱤᱡᱟᱨᱵᱷᱮᱥᱚᱱ ᱧᱩᱛᱩᱢ ᱛᱮ ᱡᱟᱦᱟᱸ ᱜᱨᱩᱯ ᱰᱤᱥᱴᱨᱤᱠᱴ ᱥᱮ ᱦᱳᱣᱟᱴᱥᱮᱯ ᱜᱨᱩᱯ ᱪᱟᱞᱟᱜ ᱠᱟᱱᱟ, ᱛᱚ ᱟᱞᱮ ᱛᱤᱦᱤᱧ ᱱᱚᱰᱮ ᱜᱳᱣᱟᱞᱯᱩᱠᱩᱨ 1 ᱵᱞᱚᱠ ᱞᱮ ᱥᱮᱴᱮᱨ ᱟᱠᱟᱱᱟ᱾ ᱱᱚᱰᱮ ᱜᱳᱣᱟᱞᱯᱩᱠᱩᱨ ᱵᱞᱚᱠ ᱨᱮ 1997 ᱥᱟᱞ ᱠᱷᱚᱱᱟᱜ ᱢᱤᱫᱴᱮᱡ ᱜᱚᱛᱚᱢ ᱥᱚᱨᱠᱟᱨ ᱵᱚᱞᱮ ᱢᱤᱫ ᱦᱚᱲ ᱠᱮᱱᱰᱤᱰᱮᱴ ᱢᱮᱱᱟᱭᱟ᱾ ᱩᱱᱤ 1997 ᱥᱟᱞ 24ᱥᱮ ᱮᱯᱨᱤᱞ ᱠᱷᱚᱱ ᱱᱚᱰᱮ ᱪᱟᱹᱠᱨᱤ ᱠᱟᱱᱟᱭ, ᱥᱚᱨᱠᱟᱨ ᱠᱟᱱᱟᱭ, ᱠᱤᱱᱛᱩ ᱠᱳᱱᱳ ᱢᱚᱛᱮ ᱥᱚᱨᱠᱟᱨ ᱡᱮ ᱮᱥᱴᱤ ᱵᱟᱝ ᱠᱚ ᱦᱩᱭ ᱫᱟᱲᱮᱭᱟᱜᱼᱟ, ᱚᱱᱟᱜᱮ ᱛᱤᱦᱤᱧ ᱱᱚᱰᱮ ᱫᱟᱹᱵᱤ ᱫᱟᱵᱟ ᱞᱟᱹᱜᱤᱫ ᱞᱮ ᱦᱮᱡ ᱞᱮᱱᱟ ᱱᱩᱭ ᱰᱤᱮᱢ, ᱵᱤᱰᱤᱳ ᱴᱷᱮᱱ᱾ ᱵᱤᱰᱤᱳ ᱞᱮ ᱮᱢᱟᱣᱟᱫᱮᱭᱟ ᱱᱤᱭᱟᱹ ᱫᱟᱹᱵᱤ ᱥᱟᱠᱟᱢ, ᱟᱞᱮᱭᱟᱜ ᱫᱟᱹᱵᱤ ᱥᱟᱠᱟᱢ ᱞᱮ ᱮᱢᱟᱣᱟᱫᱮᱭᱟ᱾ ᱛᱟᱨᱯᱚᱨᱮ ᱩᱱᱤ ᱜᱚᱛᱚᱢ ᱥᱚᱨᱠᱟᱨ, ᱩᱱᱤ ᱱᱤᱛᱚᱜ ᱱᱚᱰᱮ ᱜᱳᱣᱟᱞᱯᱩᱠᱩᱨ 1 ᱠᱷᱚᱱ ᱜᱳᱣᱟᱞᱯᱩᱠᱩᱨ 2 ᱨᱮ ᱚᱱᱟ ᱦᱟᱭᱟᱨ ᱠᱞᱟᱨᱠ ᱨᱮ ᱴᱨᱟᱱᱥᱯᱷᱟᱨ ᱠᱟᱛᱮ ᱪᱟᱞᱟᱜ ᱠᱟᱱᱟ ᱜᱳᱣᱟᱞᱯᱩᱠᱩᱨ 2 ᱵᱞᱚᱠ ᱨᱮ᱾ ᱟᱫᱚ ᱛᱤᱦᱤᱧ ᱱᱤᱭᱟᱹ ᱚᱱᱟ ᱫᱟᱹᱵᱤ ᱪᱟᱞ ᱥᱮ ᱟᱞᱮᱭᱟᱜ ᱡᱟᱦᱟᱸ ᱫᱟᱹᱵᱤ ᱡᱮ ᱱᱩᱭ ᱫᱚ ᱠᱳᱱᱳ ᱢᱚᱛᱮ ᱜᱮ ᱠᱳᱱᱳ ᱮᱥᱴᱤ ᱵᱟᱭ ᱦᱩᱭ ᱫᱟᱲᱮᱭᱟᱜᱼᱟ, ᱚᱱᱟ ᱜᱮᱞᱮ ᱱᱚᱰᱮ ᱵᱤᱰᱤᱳ ᱞᱮ ᱮᱢᱟᱣᱟᱫᱮᱭᱟ᱾ ᱛᱟ ᱵᱤᱰᱤᱳ ᱢᱮᱱ ᱠᱮᱫᱟ, "ᱴᱷᱤᱠ ᱟᱪᱷᱮ, ᱤᱧᱤᱧ ᱧᱮᱞ ᱮᱫᱟ ᱟᱨ ᱱᱤᱭᱟᱹ ᱤᱧ ᱪᱮᱛᱟᱱ ᱛᱤᱧ ᱠᱩᱞᱟ ᱟᱨ ᱱᱤᱭᱟᱹ ᱨᱮᱱᱟᱜ ᱥᱴᱮᱯ ᱤᱧ ᱡᱚᱛᱷᱮᱥᱴᱚᱧ ᱦᱟᱛᱟᱣᱟ᱾" ᱪᱮᱠᱟᱛᱮ? ᱟᱞᱮ ᱚᱱᱟ ᱜᱮᱞᱮ ᱢᱮᱛᱟᱣ ᱫᱮᱭᱟ ᱡᱮ ᱥᱚᱨᱠᱟᱨ ᱫᱚ ᱠᱳᱱᱳ ᱢᱚᱛᱮ ᱜᱮ ᱵᱟᱠᱚ ᱦᱩᱭ ᱫᱟᱲᱮᱭᱟᱜᱼᱟ᱾ ᱦᱚᱭᱛᱳ ᱩᱱᱤ ᱰᱚᱠᱩᱢᱮᱱᱴᱥ ᱮ ᱪᱩᱠᱩ ᱠᱟᱜᱼᱟ ᱥᱮ ᱴᱟᱠᱟ ᱛᱮ ᱥᱮ ᱯᱚᱞᱤᱴᱤᱠᱮᱞ ᱥᱮ ᱠᱳᱱᱳ ᱢᱤᱫᱴᱮᱡ ᱠᱟᱨᱚᱱ ᱵᱚᱥᱚᱛ ᱛᱮ ᱩᱱᱤ ᱱᱚᱝᱠᱟᱱ ᱢᱤᱫᱴᱮᱡ ᱥᱟᱨᱴᱤᱯᱷᱤᱠᱮᱴ ᱮ ᱩᱰᱩᱠ ᱠᱟᱜᱼᱟ᱾ ᱠᱟᱨᱚᱱ ᱥᱚᱨᱠᱟᱨ ᱫᱚ ᱟᱞᱮ ᱡᱮ 40ᱴᱤ ᱥᱟᱵᱠᱟᱥᱴ ᱡᱮ ᱢᱮᱱᱟᱜ ᱞᱮ, 40ᱴᱤ ᱥᱟᱵᱠᱟᱥᱴ ᱢᱚᱫᱽᱫᱷᱮ ᱨᱮ ᱚᱠᱚᱭᱴᱟᱜ ᱥᱟᱨ ᱱᱮᱢ ᱦᱚᱸ ᱥᱚᱨᱠᱟᱨ ST ᱢᱚᱫᱽᱫᱷᱮ ᱨᱮ ᱵᱟᱠᱚ ᱯᱟᱲᱟᱣ ᱠᱟᱱᱟ᱾ ᱱᱤᱭᱟᱹ ᱛᱤᱦᱤᱧ ᱱᱤᱭᱟᱹ ᱜᱮᱞᱮ ᱟᱞᱮ ᱱᱤᱭᱟᱹ ᱢᱮᱢᱳᱨᱮᱱᱰᱟᱢ ᱞᱮ ᱚᱞ ᱟᱠᱟᱫᱼᱟ, ᱱᱤᱭᱟᱹ ᱛᱤᱦᱤᱧ ᱞᱮ ᱡᱚᱢᱟ ᱟᱫᱮᱭᱟ ᱞᱮ᱾ ᱛᱚ ᱚᱱᱟ ᱱᱤᱭᱟᱹ ᱞᱟᱹᱜᱤᱫ ᱟᱞᱮ ᱱᱚᱰᱮ ᱞᱮ ᱥᱮᱴᱮᱨ ᱟᱠᱟᱱᱟ᱾ ᱟᱨ ᱛᱤᱦᱤᱧ ᱱᱚᱰᱮ BDO ᱥᱟᱦᱮᱵᱽ ᱟᱞᱮ ᱢᱮᱛᱟ ᱞᱮᱭᱟ, ᱴᱷᱤᱠ ᱟᱪᱷᱮ, ᱩᱱᱤ ᱦᱚᱸ ᱢᱮᱱ ᱠᱟᱫᱟ ᱤᱧᱟᱹᱜ ᱱᱤᱭᱟᱹ ᱠᱚ ᱥᱚᱢᱯᱚᱨᱠᱮ ᱮᱛᱚᱴᱟ ᱫᱷᱟᱨᱚᱱᱟ ᱵᱟᱹᱱᱩᱜ ᱛᱤᱧᱟᱹ᱾ ᱛᱚ ᱟᱞᱮ ᱦᱚᱸᱞᱮ ᱢᱮᱛᱟ ᱫᱮᱭᱟ ᱳᱭᱮᱥᱴ ᱵᱮᱝᱜᱚᱞ ᱢᱚᱫᱽᱫᱷᱮ ᱨᱮ ᱡᱮ 40ᱴᱤ ᱥᱟᱵᱠᱟᱥᱴ ᱢᱮᱱᱟᱜ ᱠᱚ, ᱚᱱᱟ ᱢᱚᱫᱽᱫᱷᱮ ᱨᱮ ᱢᱟ ᱵᱟᱠᱚ ᱦᱩᱭ ᱫᱟᱲᱮ ᱠᱮᱭᱟ ᱥᱚᱨᱠᱟᱨ ᱢᱟ ᱥᱟᱨ ᱱᱮᱢ᱾ ᱛᱚ ᱩᱱᱤ ᱢᱮᱱᱫᱟ ᱴᱷᱤᱠ ᱟᱪᱷᱮ, ᱤᱧ ᱧᱮᱞ ᱮᱫᱟ, ᱱᱤᱭᱟᱹ ᱪᱮᱛᱟᱱ ᱞᱮᱵᱮᱞ ᱤᱧ ᱠᱩᱞ ᱮᱫᱟ, ᱪᱮᱛᱟᱱ ᱞᱮᱵᱮᱞ ᱤᱧᱟᱹᱜ ᱡᱚᱛᱚᱴᱟ ᱫᱟᱭᱤᱛᱛᱚ ᱠᱟᱱᱟ ᱤᱧ ᱚᱱᱟᱧ ᱠᱩᱞᱟ᱾ ᱟᱨ ᱱᱤᱭᱟᱹ ᱡᱮ ᱥᱚᱨᱠᱟᱨ ᱡᱮ ST ᱠᱚ ᱦᱩᱭ ᱫᱟᱲᱮᱭᱟᱜ, ᱱᱤᱭᱟᱹ ᱫᱚ ᱩᱱᱤ ᱦᱚᱸ ᱟᱡ ᱯᱚᱨᱡᱚᱱᱛᱚ ᱵᱟᱭ ᱧᱮᱞ ᱟᱠᱟᱫᱼᱟ, ᱚᱱᱟᱜᱮ ᱞᱟᱹᱭ ᱠᱮᱫᱟ᱾ ᱟᱨ ᱱᱤᱭᱟᱹ ᱡᱚᱛᱷᱮᱥᱴᱚ ᱱᱤᱭᱟᱹ ᱵᱮᱵᱚᱥᱛᱷᱟ ᱩᱱᱤᱭ ᱦᱟᱛᱟᱣᱟ, ᱚᱱᱟ ᱟᱞᱮ ᱟᱥᱟ ᱮᱢᱟᱜ ᱞᱮᱭᱟ᱾ NDA ᱯᱟᱦᱴᱟ ᱥᱮᱫ ᱠᱷᱚᱱ ᱨᱟᱥᱴᱨᱚᱯᱚᱛᱤ ᱠᱮᱱᱰᱤᱰᱮᱴ ᱞᱮᱠᱟᱛᱮ ᱠᱚ ᱛᱤᱸᱜᱩ ᱟᱠᱟᱫᱮᱭᱟ ᱫᱨᱚᱯᱚᱫᱤ ᱢᱩᱨᱢᱩ᱾ ᱢᱮᱱᱠᱷᱟᱱ ᱩᱱᱤ ᱤᱫᱤ ᱠᱟᱛᱮ ᱜᱮ ᱨᱟᱭᱡᱚᱨ ᱫᱚᱞ ᱨᱮᱱ MLA ᱚᱠᱷᱤᱞ ᱜᱚᱜᱚᱭ ᱟᱭᱢᱟ ᱞᱮᱠᱟᱱ ᱵᱮᱵᱟᱹᱲᱤᱡ ᱠᱟᱛᱷᱟᱭ ᱞᱟᱹᱭ ᱟᱠᱟᱫᱟ᱾ ᱟᱨ ᱚᱱᱟ ᱠᱷᱟᱹᱛᱤᱨ ᱜᱮ ᱠᱳᱠᱲᱟᱡᱷᱟᱲ ᱦᱚᱱᱚᱛ ᱨᱮᱱ ᱮᱰᱵᱷᱳᱠᱮᱴ ᱪᱮᱫ ᱮ ᱞᱟᱹᱭ ᱟᱠᱟᱫᱟ, ᱫᱮᱞᱟ ᱵᱚᱱ ᱟᱸᱡᱚᱢ ᱞᱮᱜᱮ᱾ দ্ৰৌপদী মুৰ্মু তেওঁ আদিবাসী হয়নে? আপোনালোকে সকলোৱে জানে যে দ্ৰৌপদী মুৰ্মু হ'ল এগৰাকী ক্ৰিমি লেয়াৰত পৰা এগৰাকী মহিলা, ক্ৰিমি লেয়াৰ বুলি যাক কয়। তেওঁ এগৰাকী অভিজাত মহিলা, অভিজাত মহিলা, যিগৰাকী মহিলা নিজে ৰাজ্যপাল আছিলে, যিগৰাকী MLA আছিলে বহুত দিন ধৰি, যি ৰাজ্যপাল আছিলে, তেওঁক যদি আদিবাসীৰ ট্ৰাম্প কাৰ্ড খেলিবলৈ যোৱা যায়, সেইটো প্ৰকৃত অৰ্থত আদিবাসী হয়নে? আপোনালোকে সকলোৱে জানে যে ছুপ্ৰিম কোৰ্টে কৈ দিছে যে সেইসকল তেওঁলোক কেতিয়াও মানে সংৰক্ষণৰ ভিতৰত নপৰিব, তেওঁলোকে ৰিজাৰ্ভেশ্যনৰ ভিতৰত নপৰিব, যিবিলাক ক্ৰিমি লেয়াৰ হয়। ক্ৰিমি লেয়াৰ কোনসকল? দ্ৰৌপদী মুৰ্মুৰ ক্ৰিমি লেয়াৰ হয় নে নহয়? তেওঁ যি ৰাজ্য থকা, অৰ্থাৎ অত্যন্ত উচ্চ, মানে অভিজাত এগৰাকী মহিলাক, তেওঁক লৈ আজি আদিবাসীৰ যি ট্ৰাম্প কাৰ্ড খেলা হৈছে, তেনেকুৱা ৰাজনীতি, ঘৃণনীয় ৰাজনীতি, তেনেকুৱা ঘৃণনীয় ৰাজনীতি আমি সকলোৱে পৰিহাৰ কৰি চলা উচিত। ᱛᱮᱦᱮᱧ ᱫᱚ ᱱᱚᱝᱠᱟᱱ ᱢᱤᱫᱴᱮᱱ ᱠᱷᱚᱵᱚᱨ ᱟᱵᱚ ᱥᱟᱢᱟᱝ ᱨᱮ ᱢᱮᱱᱟᱜᱼᱟ, ᱡᱟᱦᱟᱸ ᱫᱚ ᱯᱨᱮᱥᱤᱰᱮᱱᱴ ᱥᱮ ᱫᱨᱚᱯᱚᱫᱤ ᱢᱩᱨᱢᱩ, ᱡᱟᱦᱟᱸ ᱫᱚ NDA candidate ᱠᱟᱱᱟᱭ, ᱛᱚ ᱱᱩᱭ ᱵᱤᱥᱚᱭ ᱛᱮ ᱟᱵᱚ ᱟᱥᱟᱢ ᱯᱚᱱᱚᱛ ᱨᱮ ᱢᱮᱱᱟᱭ ᱚᱠᱷᱤᱞ ᱜᱚᱜᱚᱭ ᱧᱩᱛᱩᱢᱟᱱ ᱢᱤᱫᱴᱮᱱ MLA ᱥᱮ ᱵᱤᱫᱷᱟᱭᱚᱠ᱾ ᱱᱩᱭ ᱟᱹᱰᱤ ᱱᱚᱝᱠᱟᱱ ᱱᱮᱜᱽᱞᱮᱠᱴ ᱠᱟᱛᱷᱟᱭ ᱨᱚᱲ ᱠᱟᱫᱟ, ᱡᱟᱦᱟᱸ ᱫᱚ ᱛᱮᱦᱮᱧ ᱟᱥᱟᱢ ᱯᱚᱱᱚᱛ ᱨᱮ ᱚᱠᱚᱭ ᱦᱚᱸ ᱛᱷᱤᱨ ᱵᱟᱠᱚ ᱛᱟᱦᱮᱸ ᱫᱟᱲᱮᱭᱟᱜ ᱠᱟᱱᱟ ᱟᱨ ᱟᱹᱰᱤ ᱨᱟᱹᱜᱤ ᱠᱚ ᱵᱩᱡᱷᱟᱹᱣ ᱫᱟ᱾ ᱢᱮᱱ ᱠᱟᱫᱟᱭ ᱵᱟᱝᱢᱟ ᱫᱨᱚᱯᱚᱫᱤ ᱢᱩᱨᱢᱩ ᱫᱚ ᱠᱨᱤᱢᱤ ᱞᱮᱭᱟᱨ ᱠᱟᱱᱟᱭ ᱟᱨ ᱚᱱᱠᱟᱛᱮ ᱱᱩᱭ ᱟᱹᱫᱤᱵᱟᱹᱥᱤ ᱵᱟᱝ ᱠᱟᱱᱟᱭ᱾ ᱛᱚ ᱱᱚᱝᱠᱟᱱᱟᱜ ᱟᱹᱰᱤᱜᱟᱱ ᱠᱟᱛᱷᱟᱭ ᱨᱚᱲ ᱠᱮᱫᱟ, ᱡᱟᱦᱟᱸ ᱫᱚ ᱟᱹᱫᱤᱵᱟᱹᱥᱤ ᱠᱚ ᱥᱟᱦᱟᱣ ᱮᱠᱟᱞ ᱜᱮ ᱵᱟᱭ ᱠᱟᱱᱟ᱾ ᱛᱚ ᱚᱱᱟ ᱠᱚ ᱵᱤᱥᱚᱭ ᱛᱮᱜᱮ ᱛᱮᱦᱮᱧ ᱫᱩᱠ ᱮ ᱵᱩᱡᱷᱟᱹᱣ ᱠᱮᱫᱟ ᱡᱟᱦᱟᱸᱭ ᱫᱚ ᱟᱥᱟᱢ ᱯᱚᱱᱚᱛ ᱨᱮ ᱢᱮᱱᱟᱭ ᱢᱤᱫ ᱜᱩᱱᱢᱟᱱ ᱢᱤᱫᱴᱮᱱ ᱩᱠᱤᱞ ᱜᱚᱢᱠᱮ᱾ ᱛᱚ ᱩᱱᱤ ᱥᱟᱶ ᱟᱵᱚ ᱜᱟᱞᱢᱟᱨᱟᱣ ᱞᱟᱹᱜᱤᱫ ᱵᱚᱱ ᱪᱮᱥᱴᱟᱭᱟ, ᱡᱟᱦᱟᱸ ᱫᱚ ᱩᱱᱤ ᱫᱩᱠ ᱮ ᱵᱩᱡᱷᱟᱹᱣ ᱠᱮᱫ ᱛᱮ ᱚᱱᱟ ᱵᱤᱥᱚᱭ ᱛᱮ ᱪᱮᱫ ᱮ ᱢᱮᱱᱮᱫ ᱠᱟᱱᱟ᱾ ᱛᱚ ᱯᱳᱭᱞᱳ ᱨᱮ ᱩᱱᱤᱭᱟᱜ ᱩᱯᱨᱩᱢ ᱵᱚ ᱦᱟᱛᱟᱣ ᱞᱟᱹᱜᱤᱫ᱾ ᱜᱚᱢᱠᱮ, ᱟᱵᱤᱱᱟᱜ ᱩᱯᱨᱩᱢ? ᱤᱧ ᱫᱚᱧ ᱦᱩᱭᱩᱜ ᱠᱟᱱᱟ ᱠᱚᱠᱲᱟᱡᱷᱟᱲ ᱠᱳᱨᱴ ᱨᱮᱱ ᱣᱟᱹᱠᱤᱞ ᱠᱟᱹᱱᱟᱹᱧ ᱟᱨ ᱛᱟᱦᱮᱸ ᱫᱚ ᱟᱢᱜᱩᱲᱤ ᱟᱛᱳ ᱨᱮᱧ ᱛᱟᱦᱮᱱ ᱠᱟᱱᱟ᱾ ᱛᱚ ᱡᱟᱦᱟᱸ ᱫᱚ ᱱᱚᱜᱼᱚᱭ ᱠᱤᱪᱷᱩ ᱫᱤᱱ ᱞᱟᱦᱟ ᱵᱷᱳᱴ, ᱯᱨᱮᱥᱤᱰᱮᱱᱴ ᱨᱮᱱᱟᱜ ᱵᱷᱳᱴ, ᱚᱱᱟ ᱞᱟᱦᱟᱨᱮ ᱚᱠᱷᱤᱞ ᱜᱚᱜᱚᱭ ᱧᱩᱛᱩᱢᱟᱱ ᱮᱢᱮᱞᱮ, ᱡᱟᱦᱟᱸ ᱫᱚ ᱟᱵᱚ ᱫᱨᱚᱯᱚᱫᱤ ᱢᱩᱨᱢᱩ ᱥᱮ ᱯᱨᱮᱥᱤᱰᱮᱱᱴ ᱡᱟᱦᱟᱸᱭ ᱛᱟᱦᱮᱸ ᱠᱟᱱᱟ, ᱡᱟᱦᱟᱸᱭ ᱫᱚ ᱯᱨᱮᱥᱤᱰᱮᱱᱴ ᱠᱮᱱᱰᱤᱰᱮᱴ ᱠᱟᱱᱟᱭ ᱟᱨ ᱪᱮᱫ ᱮᱱᱰᱤᱮ ᱠᱷᱚᱱ, ᱛᱚ ᱩᱱᱤ ᱵᱤᱥᱚᱭ ᱛᱮ ᱟᱹᱰᱤ ᱵᱟᱹᱲᱤᱡ ᱵᱟᱹᱲᱤᱡ ᱠᱟᱛᱷᱟᱭ ᱨᱚᱲ ᱠᱮᱫᱟ᱾ ᱱᱚᱣᱟ ᱨᱮ ᱟᱢ ᱪᱮᱫ ᱮᱢ ᱢᱮᱱ ᱠᱮᱭᱟ? ᱦᱚᱞᱟ ᱥᱮ 18 ᱡᱩᱞᱟᱭ 2022 ᱛᱟᱹᱨᱤᱠᱷ ᱨᱮ ᱢᱟᱱᱚᱛᱟᱱ ᱮᱢᱮᱞᱮ ᱚᱠᱷᱤᱞ ᱜᱚᱜᱚᱭ ᱢᱟᱦᱟᱥᱚᱭ, ᱚᱠᱚᱭ ᱫᱚ ᱥᱤᱵᱥᱟᱜᱚᱨ ᱥᱚᱢᱚᱥᱴᱤ ᱠᱷᱚᱡ ᱟᱥᱟᱢ ᱟᱥᱮᱢᱵᱞᱤ ᱨᱮᱭ ᱤᱞᱮᱠᱴ ᱟᱠᱟᱱ ᱟᱨ ᱢᱤᱫᱴᱮᱡ ᱨᱟᱡᱽᱱᱤᱛᱤᱠ ᱫᱚᱞ, ᱚᱠᱟᱴᱟᱜ ᱠᱚ ᱢᱮᱛᱟᱜ ᱠᱟᱱ ᱨᱟᱡᱽᱡᱚᱨ ᱫᱚᱞ ᱨᱮᱱ ᱯᱨᱮᱥᱤᱰᱮᱱᱴ ᱦᱚᱸ ᱠᱟᱱᱟᱭ᱾ ᱟᱨ ᱩᱱᱤ ᱢᱟᱱᱚᱛᱟᱱ ᱢᱟᱦᱟᱥᱚᱭ ᱥᱮᱫ ᱠᱷᱚᱡ ᱦᱚᱞᱟ ᱢᱤᱫᱴᱮᱡ ᱟᱹᱰᱤ ᱵᱟᱹᱲᱤᱡ ᱠᱟᱛᱷᱟ ᱟᱸᱡᱚᱢᱮᱱᱟ ᱡᱮ ᱟᱵᱚᱨᱮᱱ ᱢᱟᱱᱚᱛᱟᱱ ᱯᱨᱮᱥᱤᱰᱮᱱᱴ ᱫᱨᱚᱯᱚᱫᱤ ᱢᱩᱨᱢᱩ ᱚᱠᱚᱭᱴᱟᱜ ᱮᱱᱰᱤᱮ ᱨᱮᱱ ᱠᱮᱱᱰᱤᱰᱮᱴ ᱠᱟᱱ, ᱚᱱᱟ ᱦᱤᱥᱟᱹᱵ ᱛᱮ ᱢᱤᱫ ᱵᱟᱨᱭᱟ ᱠᱟᱛᱷᱟᱭ, ᱵᱟᱹᱲᱤᱡ ᱠᱟᱛᱷᱟ, ᱡᱟᱹᱛ ᱞᱟᱹᱜᱤᱫ ᱛᱮ, ᱠᱮᱱᱰᱤᱰᱮᱴ ᱞᱟᱹᱜᱤᱫ ᱛᱮ ᱢᱤᱫ ᱵᱟᱨᱭᱟ ᱚᱥᱚᱝᱵᱤᱫᱷᱟᱱᱤᱠ ᱠᱟᱛᱷᱟᱭ ᱥᱚᱫᱚᱨ ᱟᱠᱟᱫᱼᱟ᱾ ᱟᱨ ᱚᱱᱟ ᱤᱭᱟᱹᱛᱮ ᱤᱱᱴᱮᱞᱮᱠᱪᱩᱣᱟᱞ ᱞᱮᱠᱟᱛᱮ, ᱡᱟᱹᱛ ᱞᱮᱠᱟᱛᱮ ᱢᱚᱱ ᱚᱱᱛᱚᱨ ᱨᱮ ᱵᱟᱹᱲᱤᱡ ᱵᱩᱡᱷᱟᱹᱣ ᱠᱟᱱᱛᱮ ᱢᱤᱫ ᱵᱟᱨ ᱠᱟᱛᱷᱟᱧ ᱨᱚᱲᱤᱧ ᱜᱚᱴᱟᱭᱮᱫᱟ ᱡᱮ ᱦᱚᱞᱟ ᱚᱠᱟᱴᱟᱜ ᱨᱟᱡᱽᱡᱚ ᱫᱚᱞ ᱨᱮᱱ ᱯᱨᱮᱥᱤᱰᱮᱱᱴ ᱢᱟᱱᱚᱛᱟᱱ ᱚᱠᱷᱤᱞ ᱜᱚᱜᱚᱭ ᱚᱠᱟᱴᱟᱜ ᱠᱟᱛᱷᱟᱭ ᱢᱮᱱ ᱠᱟᱜᱼᱟ, ᱫᱨᱚᱯᱚᱫᱤ ᱫᱚ ᱟᱹᱫᱤᱵᱟᱹᱥᱤ ᱥᱮ ᱥᱟᱱᱛᱟᱞ ᱵᱟᱝ ᱠᱟᱱᱟᱭ, ᱪᱮᱫᱟᱜ ᱡᱮ ᱩᱱᱤ ᱫᱚ ᱠᱨᱤᱢᱤ ᱞᱮᱭᱟᱨ ᱨᱮ ᱯᱟᱲᱟᱜ ᱠᱟᱱᱟ, ᱚᱠᱚᱭ ᱫᱚ ᱚᱵᱷᱤᱡᱟᱛ ᱥᱨᱮᱱᱤ, ᱚᱠᱚᱭ ᱠᱚ ᱢᱮᱛᱟ ᱠᱚ ᱠᱟᱱ ᱠᱤᱥᱟᱹᱲ, ᱚᱠᱚᱭ ᱠᱚ ᱢᱮᱛᱟ ᱠᱚ ᱠᱟᱱ ᱥᱤᱠᱠᱷᱤᱛᱚ᱾ ᱟᱨ ᱚᱱᱟ ᱤᱭᱟᱹᱛᱮ ᱩᱱᱤ ᱫᱚ ᱟᱭᱰᱮᱱᱴᱤᱴᱤ ᱚᱠᱟᱴᱟᱜ ᱟᱹᱫᱤᱵᱟᱹᱥᱤ ᱠᱚ ᱥᱮ ᱥᱟᱱᱛᱟᱞ ᱦᱩᱭᱩᱜ ᱨᱮᱭᱟᱜ ᱛᱟᱦᱮᱸ ᱠᱟᱱ, ᱚᱱᱟ ᱫᱚ ᱵᱟᱹᱱᱩᱜ ᱛᱟᱭᱟ ᱢᱮᱱᱛᱮ ᱩᱱᱤ ᱫᱚᱭ ᱫᱨᱚᱯᱚᱫᱤ ᱢᱩᱨᱢᱩ ᱰᱟᱝᱩᱨᱤᱭᱟ ᱥᱮ ᱢᱟᱱᱚᱛᱟᱱ ᱫᱨᱚᱯᱚᱫᱤ ᱢᱩᱨᱢᱩ ᱡᱩᱫᱤ ᱯᱨᱮᱥᱤᱰᱮᱱᱴ ᱨᱮ ᱧᱟᱢ ᱠᱷᱟᱡ, ᱟᱥᱚᱜ ᱠᱟᱱᱟᱞᱮ ᱡᱟᱹᱨᱩᱲᱮ ᱧᱟᱢᱟ, ᱤᱥᱚᱨᱟᱜ ᱫᱟᱭᱟ ᱟᱨ ᱜᱚᱲᱚ ᱛᱮ ᱡᱟᱹᱨᱩᱲᱮ ᱧᱟᱢᱟ, ᱟᱨ ᱡᱟᱹᱛ ᱨᱮᱭᱟᱜ ᱢᱤᱫᱴᱮᱱ ᱟᱹᱰᱤ ᱞᱟᱹᱴᱩ ᱜᱚᱨᱚᱵᱽ ᱞᱮ ᱵᱩᱡᱷᱟᱹᱣ ᱮᱫᱟ᱾ ᱢᱮᱱᱠᱷᱟᱱ ᱚᱠᱚᱭ ᱠᱚ ᱟᱯᱱᱟᱨ ᱟᱹᱫᱤᱵᱟᱹᱥᱤ ᱥᱟᱱᱛᱟᱞᱤ ᱡᱟᱹᱛ ᱵᱟᱠᱚ ᱠᱩᱥᱤᱭᱟᱠᱚ, ᱩᱱᱠᱩ ᱫᱚ ᱢᱮᱫ ᱫᱚ ᱡᱟᱹᱨᱩᱲ ᱡᱷᱟᱞᱚᱜ ᱛᱟᱠᱚ ᱜᱮᱭᱟ ᱢᱮᱱᱛᱮ ᱵᱩᱡᱷᱟᱹᱜ ᱠᱟᱱᱟ ᱱᱚᱣᱟ ᱢᱮᱱ ᱛᱮᱜᱮ᱾ ᱟᱨ ᱱᱚᱣᱟ ᱵᱩᱡᱷᱟᱹᱜ ᱠᱟᱱᱟ ᱡᱮ ᱩᱱᱠᱩ ᱫᱚ ᱢᱤᱫᱴᱮᱡ ᱠᱟᱹᱴᱤᱡ ᱡᱟᱹᱛ ᱠᱷᱚᱡ ᱞᱟᱹᱴᱩ ᱡᱟᱹᱛ, ᱞᱟᱹᱴᱩ ᱯᱚᱫᱽᱵᱤ ᱨᱮ ᱦᱩᱭᱩᱜ ᱞᱟᱹᱜᱤᱫ ᱛᱮ ᱩᱱᱠᱩ ᱫᱚ ᱠᱩᱥᱤ ᱵᱟᱠᱚ ᱵᱩᱡᱷᱟᱹᱣᱟ ᱢᱮᱱᱛᱮ ᱟᱴᱠᱟᱨᱚᱜ ᱠᱟᱱᱟ᱾ ᱟᱵᱚ ᱟᱸᱡᱚᱢ ᱠᱮᱫᱟ ᱵᱚ ᱥᱮᱵᱚ ᱵᱟᱰᱟᱭ ᱠᱮᱫᱟ, ᱡᱟᱦᱟᱸ ᱫᱚ ᱟᱥᱟᱢ ᱯᱚᱱᱚᱛ ᱨᱮ ᱢᱮᱱᱟᱭ ᱚᱠᱷᱤᱞ ᱜᱚᱜᱚᱭ ᱧᱩᱛᱩᱢᱟᱱ, ᱡᱟᱦᱟᱸᱭ ᱫᱚ MLA ᱠᱟᱱᱟᱭ, ᱟᱨ ᱩᱱᱤ ᱫᱚ ᱱᱚᱣᱟ ᱯᱨᱮᱥᱤᱰᱮᱱᱴ ᱵᱷᱳᱴ ᱞᱟᱦᱟ ᱜᱮ ᱱᱚᱝᱠᱟᱭ ᱢᱮᱱ ᱞᱮᱫᱟ ᱡᱮ ᱫᱨᱳᱯᱚᱫᱤ ᱢᱩᱨᱢᱩ ᱫᱚ ᱵᱟᱝᱢᱟ ᱠᱨᱤᱢᱤ ᱞᱮᱭᱟᱨ ᱠᱟᱱᱟᱭ, ᱟᱹᱫᱤᱵᱟᱹᱥᱤ ᱵᱟᱝ ᱠᱟᱱᱟᱭ, ᱱᱚᱝᱠᱟᱱ ᱟᱹᱰᱤᱜᱟᱱ ᱞᱟᱡᱟᱣ ᱞᱟᱡᱟᱣ ᱠᱟᱛᱷᱟ ᱥᱮ ᱵᱟᱹᱲᱤᱡ ᱠᱟᱛᱷᱟᱭ ᱨᱚᱲ ᱞᱮᱫᱟ᱾ ᱟᱨ ᱚᱱᱟ ᱵᱤᱥᱚᱭ ᱛᱮ ᱟᱵᱚ ᱟᱥᱟᱢ ᱨᱮ ᱟᱹᱫᱤᱵᱟᱹᱥᱤ ᱠᱚᱫᱚ ᱟᱹᱰᱤ ᱫᱩᱠ ᱠᱚ ᱵᱩᱡᱷᱟᱹᱣ ᱠᱮᱫᱟ᱾ ᱠᱚᱠᱲᱟᱡᱷᱟᱲ ᱠᱷᱚᱱ ᱤᱧ ᱠᱤᱥᱳᱨ ᱢᱩᱨᱢᱩ, ᱴᱨᱟᱭᱤᱵᱽ TV᱾ Jharkhand ᱯᱚᱱᱚᱛ ᱤᱥᱴ ᱥᱤᱝᱵᱷᱩᱢ ᱦᱚᱱᱚᱛ ᱵᱚᱦᱨᱟᱜᱩᱲᱟ ᱵᱞᱚᱠ ᱨᱮᱱᱟᱜ ᱵᱚᱦᱨᱟᱜᱩᱲᱟ +2 ᱦᱟᱭ ᱥᱠᱩᱞ ᱨᱮ ᱛᱮᱦᱮᱧ ᱪᱟᱠᱩᱞᱤᱭᱟ, ᱵᱚᱦᱨᱟᱜᱩᱲᱟ, ᱜᱩᱲᱟᱵᱟᱱᱫᱟ ᱠᱚᱨᱮᱱ ᱦᱮᱰᱢᱟᱥᱴᱟᱨ ᱟᱨ ᱮᱥᱤᱥᱴᱮᱱᱴ ᱦᱮᱰᱢᱟᱥᱴᱟᱨ ᱟᱛᱮ ᱢᱤᱫ ᱢᱟᱦᱟ ᱨᱮᱱᱟᱜ ᱢᱤᱴᱤᱝ ᱦᱩᱭ ᱥᱟᱹᱛ ᱮᱱᱟ᱾ ᱚᱱᱟ ᱢᱤᱴᱤᱝ ᱫᱚᱭ ᱦᱚᱦᱚ ᱞᱮᱫ ᱛᱟᱦᱮᱱᱟ ᱵᱚᱦᱨᱟᱜᱩᱲᱟ MLA᱾ ᱪᱮᱫᱟᱜ ᱥᱮ ᱯᱚᱞᱚᱢᱮᱱ ᱠᱤᱪᱷᱤ ᱫᱤᱱ ᱢᱟᱲᱟᱝ ᱜᱮ JSC board ᱨᱮᱱᱟᱜ 10th ᱟᱨ 12 ᱨᱮᱱᱟᱜ ᱮᱠᱡᱟᱢ ᱦᱩᱭ ᱟᱠᱟᱱᱟ, ᱟᱨ ᱡᱟᱦᱟᱸ ᱨᱮ ᱟᱹᱰᱤ ᱟᱭᱢᱟ ᱯᱟᱹᱴᱷᱩᱣᱟᱹ ᱜᱮ ᱱᱟᱯᱟᱭ ᱚᱨᱡᱚ ᱵᱟᱝ ᱠᱚ ᱧᱟᱢ ᱟᱠᱟᱫᱟ᱾ ᱟᱨ ᱚᱱᱟ ᱤᱫᱤ ᱠᱟᱛᱮ ᱜᱮ MLA ᱥᱟᱱᱟᱢ ᱢᱟᱪᱮᱫ ᱢᱟᱪᱮᱛᱟᱹᱱᱤ ᱠᱚ ᱥᱟᱞᱟᱜ ᱮ ᱨᱚᱯᱚᱲ ᱮᱱᱟ ᱡᱮ ᱚᱠᱟ ᱞᱮᱠᱟᱨᱮ ᱜᱤᱫᱽᱨᱟᱹ ᱠᱚ ᱥᱮ ᱯᱟᱹᱴᱷᱩᱣᱟᱹ ᱠᱚ ᱟᱨᱦᱚᱸ ᱱᱟᱯᱟᱭ ᱚᱨᱡᱚ ᱠᱚ ᱧᱟᱢ ᱫᱟᱲᱮᱭᱟᱜᱼᱟ᱾ ᱟᱨ ᱱᱚᱣᱟ ᱵᱟᱵᱚᱛ ᱛᱮ ᱥᱟᱱᱟᱢ ᱥᱠᱩᱞ ᱨᱮᱱ ᱢᱟᱪᱮᱫ ᱢᱟᱪᱮᱛᱟᱹᱱᱤ ᱠᱚᱦᱚᱸ ᱵᱚᱱᱫᱮᱡ ᱦᱟᱛᱟᱣ ᱨᱮᱱᱟᱜ ᱮ ᱠᱟᱛᱷᱟᱭ ᱟᱨᱫᱟᱥᱟᱫ ᱠᱚᱣᱟ᱾ अभी वर्तमान में विधायक और जिला शिक्षा पदाधिकारी के द्वारा जो परीक्षा फल हुआ, उसी के विषय में विचार विमर्श हो रही है। अभी माननीय विधायक जी, आदरणीय जिला शिक्षा पदाधिकारी जी, प्रखंड शिक्षा प्रसार पदाधिकारी जी और यहाँ के जनप्रतिनिधि, मुखिया, उप मुखिया एवं सभी तीनों प्रखंड के, इस विधानसभा क्षेत्र के तीन प्रखंड आते हैं, तीनों प्रखंड के सभी प्रधानाध्यापक इस मीटिंग में उपस्थित हैं। आज सारे हाई स्कूल का शिक्षक लोग को हम लोग बुलाए थे और उनका परफॉर्मेंस क्या है, क्या कमी है, क्या त्रुटि है, हम क्या कर सकते हैं, मेरा क्या जिम्मेदारी उस स्कूल के प्रति और उन शिक्षक का क्या जिम्मेदारी है, गार्जियन का क्या जिम्मेदारी है और सारे लोग मिलके एक बेहतरीन माहौल और वातावरण हम लोग कैसे तैयार करेंगे, इस विषय पर आज मंथन चल रहा था। लंबे समय तक मंथन चला, एक एक स्कूल का हम लोग सर्वे किए। कुछ स्कूल में थोड़ा त्रुटि पाया तो हम लोग उनको पूछे कि क्या कमी है, हम क्या कर सकते हैं। और निश्चित रूप से हम अपना कार्यकाल में इस क्षेत्र में एक बेहतरीन शिक्षा का माहौल तैयार करेंगे, ये मेरा विश्वास है। आज हमको लगता है कि लगभग 40 टीचर यहाँ पर शामिल हुए थे। हाँ, 40 स्कूल के प्रधानाध्यापक शामिल हुए थे और सारे लोग के साथ मंथन हुआ और वो बोले हैं कि वो अपने आप में भी मंथन करें कि आखिर हम समाज को आगे कैसे बढ़ाएंगे, उस दिशा पर हम लोग पहल करेंगे। 3 ᱥᱮᱨᱢᱟ ᱛᱟᱭᱚᱢ ᱥᱟᱨᱚᱫᱟ ᱢᱩᱨᱢᱩ ᱧᱩᱛᱩᱢᱟᱱ ᱢᱤᱫᱴᱟᱝ ᱠᱩᱲᱤ ᱜᱤᱫᱽᱨᱟᱹ ᱡᱟᱱᱟᱢ ᱟᱭᱳᱣᱟᱜ ᱠᱚᱞᱮ ᱨᱮᱭ ᱥᱮᱴᱮᱨ ᱮᱱᱟ᱾ ᱱᱚᱣᱟ ᱜᱷᱚᱴᱚᱱ ᱫᱚ ᱳᱭᱮᱥᱴ ᱵᱮᱝᱜᱚᱞ ᱯᱚᱱᱚᱛ ᱢᱟᱞᱫᱟ ᱦᱚᱱᱚᱛ ᱠᱨᱤᱥᱱᱟᱯᱩᱨ ᱟᱹᱛᱩ ᱨᱮᱱᱟᱜ ᱠᱟᱱᱟ᱾ ᱵᱟᱲᱟᱭ ᱟᱠᱟᱱᱟ ᱵᱟᱝᱢᱟ ᱟᱡ ᱟᱭᱳ ᱥᱟᱞᱟᱜ ᱩᱱᱤ ᱠᱩᱲᱤ ᱜᱤᱫᱽᱨᱟᱹ ᱫᱚ ᱫᱤᱞᱞᱤ ᱛᱮ ᱠᱟᱹᱢᱤ ᱠᱚ ᱤᱫᱤ ᱞᱮᱫᱮ ᱛᱟᱦᱮᱱᱟ ᱟᱨ ᱩᱱ ᱚᱠᱛᱮ ᱨᱮᱜᱮ ᱟᱯᱟᱛ ᱞᱮᱱ ᱛᱟᱦᱮᱱᱟᱠᱚ᱾ ᱟᱨ ᱤᱱᱟᱹ ᱛᱟᱭᱚᱢ ᱠᱷᱚᱱ ᱜᱮ ᱯᱩᱞᱤᱥ ᱟᱹᱢᱟᱹᱞᱤᱭᱟᱹ ᱠᱚ ᱛᱩᱱᱠᱷᱤ ᱛᱚᱞᱟᱥ ᱠᱟᱛᱮ ᱩᱱᱤ ᱠᱩᱲᱤ ᱜᱤᱫᱽᱨᱟᱹ ᱫᱚ ᱟᱠᱚᱣᱟᱜ ᱚᱲᱟᱜ ᱛᱮᱠᱚ ᱟᱹᱜᱩ ᱥᱮᱴᱮᱨ ᱦᱚᱴᱚ ᱠᱟᱫᱮᱭᱟ, ᱡᱟᱦᱟᱸ ᱠᱷᱟᱹᱛᱤᱨ ᱱᱤᱛᱚᱜ ᱩᱱᱠᱩ ᱜᱷᱟᱨᱚᱸᱡᱽ ᱨᱮ ᱩᱱᱤ ᱜᱤᱫᱽᱨᱟᱹ ᱧᱟᱢ ᱠᱟᱛᱮ ᱟᱹᱰᱤ ᱨᱟᱹᱥᱠᱟᱹ ᱠᱚ ᱟᱴᱠᱟᱨ ᱟᱠᱟᱫᱟ᱾ ᱚᱱᱛᱮ ᱠᱟᱹᱢᱤᱧ ᱪᱟᱞᱟᱣ ᱞᱮᱱᱟ᱾ ᱚ, ᱟᱢ ᱢᱚᱛᱚ ᱜᱮ? ᱤᱧ ᱜᱚ ᱛᱟᱹᱞᱤᱧ᱾ ᱚ, ᱛᱚ ᱚᱠᱟᱨᱮ ᱟᱫ ᱠᱮᱫ ᱢᱮᱭᱟ? ᱚᱱᱟ ᱠᱟᱹᱢᱤ ᱫᱤᱥᱚᱢ ᱥᱮᱫ ᱨᱮᱜᱮ ᱟᱫ ᱦᱚᱴᱚ ᱠᱟᱹᱫᱤᱧᱟ ᱤᱧ ᱜᱚᱜᱚ᱾ ᱛᱚ ᱛᱟᱨᱯᱚᱨ ᱚᱸᱰᱮ ᱠᱷᱚᱱ ᱫᱚ ᱚᱠᱟᱨᱮᱢ ᱛᱟᱦᱮᱸᱭᱮᱱᱟ? ᱢᱩᱨᱥᱤᱫᱟᱵᱟᱫᱽ ᱨᱮ᱾ ᱢᱩᱨᱥᱤᱫᱟᱵᱟᱫᱽ ᱨᱮ? ᱛᱚ ᱚᱸᱰᱮ ᱫᱚ ᱪᱮᱫ ᱨᱮᱢ ᱛᱟᱦᱮᱸ ᱠᱟᱱᱟ? ᱚᱸᱰᱮ ᱢᱤᱫᱴᱮᱱ ᱦᱳᱢ ᱢᱮᱱᱟᱜᱼᱟ, ᱦᱳᱢ ᱨᱮ᱾ ᱚ, ᱛᱚ ᱚᱸᱰᱮᱢ ᱛᱟᱦᱮᱸ ᱠᱟᱱᱟ ᱵᱟᱝ? ᱦᱮᱸ, ᱚᱸᱰᱮ ᱛᱚ ᱛᱟᱦᱮᱸ ᱠᱟᱱᱟ᱾ ᱛᱟᱦᱮᱸ ᱠᱟᱛᱮ ᱡᱟᱦᱟᱱᱟᱜ ᱚᱥᱩᱵᱤᱫᱷᱟ ᱛᱟᱦᱮᱸ ᱠᱟᱱ ᱛᱟᱢᱟ ᱠᱤ? ᱠᱟᱹᱢᱤ ᱛᱟᱦᱮᱸ ᱞᱮᱱᱟ, ᱫᱟᱜ ᱛᱷᱟᱹᱨᱤ ᱜᱟᱥᱟᱣ, ᱨᱟᱪᱟ ᱡᱚᱜ᱾ ᱫᱟᱜ ᱛᱷᱟᱹᱨᱤ ᱵᱟᱹᱴᱤ ᱟᱨ ᱨᱟᱪᱟ ᱡᱚᱜ ᱠᱚ ᱠᱟᱹᱢᱤ ᱵᱟᱲᱟᱭᱮᱫ ᱛᱟᱦᱮᱱᱟ? ᱦᱮᱸ, ᱠᱟᱹᱢᱤ᱾ ᱟᱪᱪᱷᱟ, ᱚᱱᱟ ᱪᱷᱟᱲᱟ ᱡᱟᱦᱟᱱ ᱚᱥᱩᱵᱤᱫᱷᱟ ᱛᱟᱦᱮᱸ ᱦᱩᱭ ᱞᱮᱱᱟ ᱟᱢᱟᱜ? ᱡᱟᱦᱟᱱ ᱚᱥᱩᱵᱤᱫᱷᱟ ᱱᱚᱝᱠᱟ ᱵᱟᱝ? ᱵᱟᱝ, ᱵᱟᱝ ᱦᱩᱭ ᱠᱟᱱᱟ᱾ ᱪᱮᱫ ᱦᱚᱸ ᱚᱥᱩᱵᱤᱫᱷᱟ ᱵᱟᱹᱱᱩᱜᱼᱟ? ᱟᱢ ᱥᱚᱸᱜᱮ ᱡᱟᱦᱟᱸ ᱞᱮᱠᱟ ᱵᱮᱵᱟᱹᱲᱤᱡ ᱠᱚ ᱠᱟᱹᱢᱤ ᱟᱠᱟᱫᱼᱟ? ᱵᱟᱠᱚ ᱠᱟᱹᱢᱤ ᱠᱟᱫᱟ᱾ ᱢᱚᱡᱽ ᱜᱮᱠᱚ ᱫᱚᱦᱚ ᱞᱮᱫ ᱢᱮᱭᱟ? ᱢᱚᱡᱽ ᱜᱮ᱾ ᱛᱟᱨᱯᱚᱨ ᱠᱤᱪᱨᱤᱡ ᱠᱷᱟᱹᱰᱩᱣᱟᱹ ᱛᱮ ᱡᱚᱢ ᱧᱩ ᱮᱢᱟᱱ ᱠᱚ ᱡᱚᱛᱚ ᱢᱚᱡᱽ ᱜᱮ? ᱡᱚᱛᱚ ᱡᱚᱢ ᱢᱚᱡᱽ ᱜᱮ᱾ ᱛᱟᱨᱯᱚᱨ ᱚᱸᱰᱮ ᱠᱷᱚᱱ ᱪᱤᱠᱟᱛᱮᱢ ᱞᱟᱹᱭ ᱠᱮᱫᱟ ᱡᱮ ᱟᱢ ᱫᱚ ᱱᱚᱰᱮᱱᱤᱡ ᱠᱟᱱᱟᱢ ᱢᱮᱱᱛᱮ? ᱠᱩᱞᱤ ᱠᱤᱫᱤᱧᱟ ᱠᱚ ᱚᱸᱰᱮ, ᱚᱲᱟᱜ ᱛᱟᱢ ᱚᱠᱟᱨᱮ? ᱤᱧ ᱞᱟᱹᱭ ᱠᱤᱫᱟᱹᱧ ᱠᱨᱤᱥᱱᱚᱯᱩᱨ ᱚᱲᱟᱜ ᱛᱤᱧ᱾ ᱦᱮᱸ᱾ ᱟᱨ ᱠᱨᱤᱥᱱᱚᱯᱩᱨ ᱚᱲᱟᱜ ᱛᱟᱢ? ᱟᱨ ᱛᱷᱟᱱᱟ ᱫᱚ ᱪᱮᱫ ᱮᱢ ᱞᱟᱹᱭ ᱠᱮᱫᱟ? ᱦᱚᱵᱤᱵᱽᱯᱩᱨ᱾ ᱦᱚᱵᱤᱵᱽᱯᱩᱨ ᱛᱷᱟᱱᱟ ᱨᱮᱱ ᱠᱨᱤᱥᱱᱚᱯᱩᱨ ᱟᱹᱛᱩ ᱨᱮᱱ ᱠᱟᱱᱟ᱾ ᱛᱚ ᱩᱱᱟᱹᱜ ᱫᱤᱱ ᱫᱚ ᱵᱟᱢ ᱫᱤᱥᱟᱹᱭᱮᱫ ᱠᱟᱱ ᱛᱟᱦᱮᱱᱟ? ᱩᱱᱟᱹᱜ ᱫᱚ ᱵᱟᱹᱧ ᱫᱤᱥᱟᱹᱭ ᱫᱟ ᱤᱱᱟᱹᱜ ᱜᱟᱱ ᱫᱚ᱾ 2-3 ᱵᱚᱪᱷᱚᱨ ᱫᱷᱚᱨᱮ ᱚᱸᱰᱮᱢ ᱛᱟᱦᱮᱸ ᱠᱟᱱᱟ, ᱵᱟᱢ ᱫᱤᱥᱟᱹᱭᱮᱫ ᱛᱟᱦᱮᱱ ᱛᱮ ᱟᱥᱛᱮ ᱟᱥᱛᱮ ᱫᱤᱥᱟᱹ ᱟᱹᱪᱩᱨᱚᱜ ᱢᱮᱭᱟ᱾ ᱛᱚ ᱛᱟᱨᱯᱚᱨᱮ ᱚᱸᱰᱮ ᱠᱷᱚᱱ ᱮᱢ ᱦᱮᱡ ᱮᱱᱟ᱾ ᱦᱮᱸ᱾ ᱚᱱᱠᱟᱢ ᱞᱟᱹᱭ ᱠᱮᱫᱟ ᱡᱮ ᱤᱧ ᱫᱚ ᱠᱨᱤᱥᱱᱚᱯᱩᱨ ᱟᱹᱛᱩ ᱨᱮᱱ ᱠᱟᱹᱱᱟᱹᱧ, ᱦᱚᱵᱤᱵᱽᱯᱩᱨ ᱛᱷᱟᱱᱟ ᱨᱮᱱ᱾ ᱦᱮᱡ ᱠᱟᱛᱮ ᱛᱟᱦᱞᱮ ᱛᱤᱱᱟᱹᱜ ᱫᱤᱱᱮᱢ ᱦᱩᱭᱱᱟ ᱚᱲᱟᱜ ᱦᱮᱡ ᱠᱟᱛᱮ? ᱯᱮ ᱫᱤᱱ ᱦᱩᱭᱱᱟ᱾ ᱯᱮ ᱫᱤᱱᱮᱢ ᱦᱩᱭᱱᱟ᱾ ᱢᱚᱭᱩᱨᱵᱷᱚᱸᱡᱽ ᱦᱚᱱᱚᱛ ᱴᱷᱟᱠᱩᱨᱢᱩᱱᱰᱟ ᱵᱚᱱᱚᱛ ᱪᱟᱢᱯᱟᱡᱷᱟᱲ ᱯᱚᱧᱪᱟᱭᱮᱛ ᱰᱟᱝᱜᱟᱰᱤᱦᱟ ᱟᱹᱛᱩ ᱨᱮ ᱵᱷᱟᱨᱚᱛ ᱫᱤᱥᱚᱢ ᱯᱷᱩᱨᱜᱟᱹᱞ ᱠᱟᱛᱮ 75 ᱥᱮᱨᱢᱟ ᱦᱩᱭᱮᱱ ᱨᱮᱦᱚᱸ ᱱᱤᱛ ᱫᱷᱟᱹᱵᱤᱡ ᱪᱮᱫ ᱦᱚᱸ ᱥᱩᱡᱳᱜᱽ ᱥᱩᱵᱤᱫᱷᱟ ᱵᱟᱝ ᱠᱚ ᱧᱟᱢ ᱮᱫᱟ ᱚᱸᱰᱮ ᱨᱮᱱ ᱟᱹᱫᱤᱢ ᱠᱚ᱾ ᱟᱨ ᱚᱱᱟ ᱟᱹᱛᱩ ᱯᱟᱥᱮ ᱛᱮᱜᱮ ᱞᱤᱸᱜᱤᱱ ᱠᱟᱱᱟ ᱢᱤᱫᱴᱟᱝ ᱜᱟᱰᱟ, ᱡᱟᱦᱟᱸ ᱨᱮ ᱯᱳᱞ ᱱᱤᱛ ᱫᱷᱟᱹᱵᱤᱡ ᱛᱮᱦᱚᱸ ᱵᱟᱝ ᱵᱮᱱᱟᱣ ᱞᱮᱱᱟ, ᱡᱟᱦᱟᱸ ᱠᱷᱟᱹᱛᱤᱨ ᱫᱟᱜ ᱡᱟᱹᱯᱩᱫ ᱚᱠᱛᱮ ᱨᱮ ᱟᱹᱰᱤ ᱠᱚ ᱦᱚᱭᱨᱟᱱᱚᱜ ᱠᱟᱱᱟ ᱟᱹᱛᱩ ᱦᱚᱲ ᱠᱚ᱾ ᱦᱟᱱ ᱥᱟᱭᱤᱰ ᱛᱮ ᱱᱟᱱ ᱥᱟᱭᱤᱰ ᱨᱮ ᱥᱠᱩᱞ ᱢᱮᱱᱟᱜᱼᱟ, ᱦᱤᱡᱩᱜ ᱥᱮᱱᱚᱜ ᱞᱟᱹᱜᱤᱫ ᱜᱟᱰᱟ ᱨᱮ ᱚᱥᱩᱵᱤᱫᱷᱟ ᱢᱮᱱᱟᱜ ᱠᱟᱡᱮ ᱠᱟᱞᱠᱮ ᱢᱮᱰᱤᱠᱮᱞ ᱠᱮᱥ ᱨᱮᱭᱚ ᱡᱚᱱᱚᱱᱤ ᱡᱟᱦᱟᱱ 108 ᱡᱟᱦᱟᱱᱟᱜ ᱨᱮ ᱠᱮᱥ ᱠᱮᱯᱮᱥ ᱢᱮᱱᱟᱜ ᱠᱟᱡᱮ ᱠᱟᱞᱠᱮ ᱢᱮᱰᱤᱠᱮᱞ ᱠᱮᱥ ᱨᱮ ᱪᱤᱠᱟᱹᱱᱟ ᱚᱠᱟ ᱞᱮ ᱫᱟᱭᱤ ᱛᱤᱱᱟᱹᱢ ᱚᱸᱰᱮ ᱦᱮᱰᱢᱟᱥᱴᱟᱨ ᱠᱚ ᱠᱟᱠᱚ ᱦᱤᱡᱩᱜ ᱥᱮᱱᱚᱜ ᱛᱟᱱᱟ᱾ ᱚᱸᱰᱮ ᱚᱱᱟ ᱠᱟᱡᱮ ᱠᱟᱞᱠᱮ ᱠᱟᱫᱽᱭᱚ ᱡᱟᱦᱟᱸᱭ ᱦᱚᱱ ᱠᱚ ᱞᱟᱹᱜᱤᱫ ᱦᱤᱡᱩᱜ ᱛᱟᱱᱟ ᱤᱱᱟᱹ ᱦᱟᱱᱯᱟ ᱚᱠᱟ ᱥᱮᱱ ᱫᱟᱭᱚᱜ ᱛᱟᱱᱟ ᱢᱟᱥᱴᱟᱨ ᱠᱚ ᱠᱟᱠᱚ ᱦᱤᱡᱩᱜ ᱥᱮᱱᱚᱜ ᱫᱟᱭᱤ ᱛᱟᱱᱟ ᱮᱱᱫᱚ ᱤᱥᱩ ᱫᱤᱱ ᱛᱮ ᱴᱮᱱᱰᱚᱨ ᱟᱠᱟᱱᱟ ᱪᱤᱠᱟᱹᱱᱟ ᱨᱮᱭᱟᱜ ᱤᱥᱠᱩ ᱤᱱ ᱯᱳᱞ ᱫᱚ ᱪᱤᱠᱟᱹᱱᱟ ᱨᱮ ᱠᱟ ᱵᱟᱭᱚᱜ ᱛᱟᱱᱟ ᱮᱱᱮ ᱮᱱᱟ ᱡᱳᱡᱚᱱᱟ ᱡᱚᱠᱷᱚᱱ ᱟᱭᱟᱨ ᱯᱟᱛᱮ ᱵᱟᱭᱤᱱ ᱛᱮᱭᱟᱜ ᱫᱚᱨᱠᱟᱨ᱾ ᱮᱱᱮ ᱮᱱᱟ ᱴᱮᱱᱰᱚᱨ ᱤᱫᱤ ᱠᱟᱱᱟ ᱪᱮ, ᱮᱱᱮ ᱮᱱᱟ ᱨᱮ ᱞᱟᱹᱜᱤᱫ ᱱᱟ ᱪᱤᱠᱟᱹ ᱞᱮᱠᱟ ᱱᱤᱱᱟ 10-12 ᱵᱚᱨᱥᱚ ᱨᱮ ᱴᱮᱱᱰᱚᱨ ᱤᱫᱤ ᱠᱟᱱᱟ, ᱪᱤᱠᱟᱹᱱᱟ ᱨᱮ ᱱᱤᱱᱟ ᱡᱳᱜᱟᱡᱳᱜᱽ ᱨᱮ ᱱᱟ ᱠᱚᱢᱡᱳᱨᱤ ᱨᱮ ᱢᱮᱱᱟᱜᱼᱟ᱾ ᱴᱮᱱᱰᱚᱨ ᱡᱩᱫᱤ ᱤᱫᱤ ᱠᱮᱨᱮ ᱫᱚ ᱱᱟ ᱦᱩᱱᱟᱝ ᱠᱚ ᱵᱟᱭ ᱞᱟᱹᱭ ᱛᱮᱭᱟᱜ ᱫᱚᱨᱠᱟᱨ᱾ ᱤᱱᱠᱟᱛᱮ ᱢᱟ ᱢᱟᱱ ᱱᱟ ᱪᱤᱠᱟᱹ ᱞᱮᱠᱟ 6 ᱢᱟᱥ ᱞᱮᱠᱟ ᱦᱚᱵᱟᱣ ᱛᱟᱱᱟ, ᱦᱟᱸᱰᱮ ᱟᱯᱮ ᱩᱯᱩᱱ ᱦᱚᱲ ᱞᱮᱠᱟ ᱠᱚ ᱟᱹᱛᱩ ᱜᱚᱡ ᱮᱱᱟ, ᱤᱱᱟ ᱱᱮᱴ ᱠᱚᱨᱮ ᱠᱚ ᱟᱲᱟᱜ ᱠᱮᱫ ᱫᱚ ᱫᱩᱱᱤᱭᱟᱹ ᱡᱟᱢᱟᱞᱟ, ᱤᱱᱠᱩ ᱫᱚ ᱪᱤᱠᱟᱹᱱᱟ, ᱤᱱᱠᱩ ᱫᱚ ᱟᱠᱚᱣᱟᱜ ᱟᱯᱩ ᱠᱚᱫᱚ ᱵᱟᱝ ᱠᱚ ᱮ᱾ ᱟᱠᱚ ᱦᱚᱸ ᱱᱚᱝᱠᱟ ᱟᱹᱛᱩ ᱜᱚᱡ ᱞᱮ ᱠᱚᱨᱮ ᱫᱚ ᱱᱟ ᱱᱮᱱ ᱥᱟᱭ ᱨᱮᱱ ᱦᱚᱲ ᱠᱚ ᱦᱟᱱ ᱥᱟᱭ ᱨᱮ ᱩᱨᱤ ᱠᱚᱠᱚ ᱛᱩᱞ ᱟᱠᱟᱫ ᱠᱚᱣᱟ, ᱤᱱᱠᱩ ᱠᱚ ᱧᱮᱞ ᱟᱹᱜᱩ ᱞᱮ ᱠᱚ ᱠᱟ᱾ ᱚᱱᱟ ᱱᱮᱱ ᱥᱟᱭ ᱨᱮᱱ ᱦᱚᱲ ᱠᱚ ᱪᱮᱫ ᱞᱮᱠᱟ ᱛᱮᱠᱚ ᱯᱟᱨᱚᱢ ᱛᱮ ᱪᱮᱫ ᱞᱮᱠᱟ ᱠᱚ ᱥᱤᱭᱳᱜ ᱮ? ᱦᱟᱱ ᱥᱟᱭ ᱨᱮ ᱛᱚ ᱢᱮᱱᱟᱜ ᱠᱚ ᱩᱨᱤ ᱠᱚ, ᱱᱮᱱ ᱥᱟᱭ ᱨᱮ ᱩᱨᱤ ᱢᱮᱱᱟᱜ ᱠᱚ, ᱮᱱᱫᱚ ᱚᱛᱮ ᱦᱟᱥᱟ ᱦᱟᱱᱯᱟ ᱱᱤᱯᱟ ᱢᱮᱱᱟᱜ ᱪᱮ ᱵᱟᱹᱱᱩᱜᱼᱟ? ᱦᱚᱲ ᱠᱚ ᱯᱟᱨᱚᱢ ᱫᱟᱭᱤ ᱨᱮ ᱛᱚ ᱠᱚ ᱥᱤᱭᱳᱜ ᱛᱮᱱᱮ, ᱚᱛᱮ ᱦᱟᱥᱟ ᱢᱟ ᱦᱟᱱ ᱥᱟᱭ ᱨᱮ᱾ ᱡᱩᱫᱤ ᱤᱱᱟᱹ ᱪᱟᱵᱟᱭᱮᱱᱟ, ᱦᱟᱱ ᱥᱟᱭ ᱨᱮᱱᱟᱜ ᱦᱚ ᱦᱟᱹᱥᱩ ᱠᱤᱱᱚᱜᱼᱟ ᱢᱮᱰᱤᱠᱮᱞ ᱠᱮᱥ, ᱮᱱᱫᱚ ᱪᱮᱫ ᱞᱮᱠᱟᱛᱮ ᱯᱟᱨᱚᱢᱟ? 108 ᱥᱮ 102 ᱦᱤᱡᱩᱜ ᱫᱟᱭᱤ᱾ ᱮᱱᱠᱟ ᱜᱟᱲᱟ ᱠᱚ ᱢᱮᱱᱟᱜ ᱜᱟᱢᱟᱭ ᱛᱟᱱ ᱡᱟᱹᱯᱩᱫ ᱮ ᱛᱟᱱᱟ, ᱦᱟᱹᱥᱩ ᱛᱮᱱ ᱫᱩᱠᱩ ᱛᱮᱱ ᱦᱚᱲ ᱠᱚ ᱯᱟᱨᱚᱢ ᱞᱟᱹᱜᱤᱫ ᱤᱥᱩ ᱦᱤᱨᱟᱬ ᱛᱟᱱᱟ, ᱚᱸᱰᱚ ᱥᱤᱭᱳᱜ ᱠᱚ ᱡᱮᱠᱮᱫ ᱱᱟᱜ ᱫᱚᱞᱮ ᱵᱚᱱᱫᱚ ᱟᱠᱟᱱᱟ᱾ ᱚᱸᱰᱚ ᱚᱝᱜᱚᱱᱵᱟᱲᱤ ᱦᱚᱱ ᱠᱚ ᱡᱮᱠᱮᱫ ᱥᱠᱩᱞ ᱦᱟᱴ ᱵᱟᱴ ᱡᱟᱦᱟᱱᱟᱜ ᱯᱚᱨᱤᱵᱟ ᱠᱚ ᱠᱤᱨᱤᱧ ᱦᱚᱸ ᱠᱟᱞᱮ ᱮᱛᱚᱦᱚᱵ ᱛᱟᱱᱟ᱾ ᱠᱟᱢᱟᱫ ᱠᱚᱞᱮ ᱛᱚᱞ ᱵᱟᱲᱟ ᱛᱟᱨᱟ ᱫᱟᱜ ᱠᱚᱢ ᱟᱠᱟᱱᱚᱜ ᱨᱮᱫᱚ ᱞᱮ ᱯᱟᱨᱚᱢ ᱫᱟᱭᱮ, ᱮᱱᱰᱚ ᱫᱟᱜ ᱯᱩᱨᱮᱡ ᱭᱟᱱ ᱨᱮᱫᱚ ᱮᱱ ᱯᱳᱞ ᱪᱮᱛᱟᱱ ᱛᱮᱭᱚ ᱠᱟᱞᱮ ᱥᱮᱱ ᱫᱟᱭᱮ᱾ ᱯᱚᱞᱚᱢᱮᱱ 5 ᱡᱩᱞᱟᱭ ᱦᱤᱞᱚᱜ ᱠᱚᱱᱴᱨᱟᱠᱴᱚᱨ ᱠᱚ ᱟᱹᱫᱤᱵᱟᱹᱥᱤ ᱠᱚᱣᱟᱜ ᱡᱟᱦᱮᱨ ᱜᱟᱲ ᱡᱮᱥᱤᱯᱤ ᱛᱮᱠᱚ ᱨᱟᱹᱯᱩᱫ ᱞᱮᱫ ᱛᱟᱦᱮᱱᱟ᱾ ᱟᱨ ᱚᱱᱟ ᱜᱷᱚᱴᱚᱱ ᱫᱚ ᱩᱲᱤᱥᱥᱟ ᱯᱚᱱᱚᱛ ᱢᱚᱭᱩᱨᱵᱷᱚᱸᱡᱽ ᱦᱚᱱᱚᱛ ᱨᱮᱱᱟᱜ ᱵᱟᱜᱷᱩᱥᱳᱞ ᱟᱹᱛᱩ ᱨᱮ ᱦᱩᱭ ᱞᱮᱱ ᱛᱟᱦᱮᱱᱟ᱾ ᱟᱨ ᱚᱱᱟ ᱤᱫᱤ ᱠᱟᱛᱮ ᱜᱮ ᱟᱹᱫᱤᱵᱟᱹᱥᱤ ᱦᱚᱲ ᱠᱚ ᱟᱭᱢᱟ ᱫᱤᱱ ᱠᱷᱚᱱ ᱜᱮ ᱦᱩᱞᱥᱟᱹᱭ ᱛᱟᱭᱚᱢ ᱟᱠᱚᱣᱟᱜ ᱡᱟᱦᱮᱨ ᱜᱟᱲ ᱨᱮᱱᱟᱜ ᱠᱷᱚᱛᱤᱯᱩᱨᱚᱱ ᱮᱢ ᱛᱮ ᱠᱚᱱᱴᱨᱟᱠᱴᱚᱨ ᱮ ᱵᱚᱲᱦᱮᱭᱮᱱᱟ᱾ ᱟᱨ ᱱᱚᱣᱟ ᱨᱮᱭᱟᱜ ᱜᱮ ᱢᱤᱫᱴᱟᱝ ᱦᱩᱰᱤᱧ ᱢᱟᱪᱷᱟ ᱨᱤᱯᱳᱨᱴ ᱱᱤᱛ ᱵᱚᱱ ᱧᱮᱞ ᱞᱮᱜᱮ᱾ ᱱᱤᱛ ᱢᱤᱱᱟᱹᱧᱟ ᱵᱟᱜᱷᱩᱣᱟᱥᱳᱲ ᱟᱹᱛᱩ ᱨᱮ᱾ ᱩᱲᱤᱥᱥᱟ ᱯᱚᱱᱚᱛ ᱢᱚᱭᱩᱨᱵᱷᱚᱸᱡᱽ ᱦᱚᱱᱚᱛ ᱨᱟᱥᱜᱳᱵᱤᱱᱫᱯᱩᱨ ᱵᱚᱱᱚᱛ ᱨᱮ ᱢᱮᱱᱟᱜ ᱵᱟᱜᱷᱩᱣᱟᱥᱳᱲ ᱟᱹᱛᱩ᱾ ᱪᱟᱞᱟᱣᱮᱱ 5 ᱛᱟᱹᱨᱤᱠᱷ ᱦᱤᱞᱳᱜ ᱡᱟᱦᱮᱨ ᱜᱟᱲ ᱠᱚ ᱴᱟᱲᱮ ᱞᱮᱫ ᱛᱟᱦᱮᱸᱫ ᱚᱱᱟ ᱠᱟᱹᱡᱩ ᱵᱟᱫᱟᱢ ᱨᱤᱱᱤᱡ ᱠᱚᱱᱴᱨᱟᱠᱴᱚᱨ ᱱᱟᱦᱟᱜ᱾ ᱛᱮᱦᱮᱧ ᱫᱚ 20 ᱛᱟᱹᱨᱤᱠᱷ ᱠᱟᱱᱟ᱾ ᱛᱚ 12 ᱛᱟᱹᱨᱤᱠᱷ ᱦᱤᱞᱳᱜ ᱫᱚ ᱮᱥᱰᱤᱳᱯᱤᱳ, ᱮᱥᱯᱤ ᱠᱚ ᱪᱟᱞᱟᱣ ᱠᱟᱛᱮᱫ ᱠᱚ ᱚᱱᱟ ᱠᱚ ᱛᱚᱱᱟ ᱜᱷᱚᱱᱟ ᱞᱮᱫ ᱛᱟᱦᱮᱸᱫ ᱟᱨ 15 ᱛᱟᱹᱨᱤᱠᱷ ᱫᱚ ᱛᱷᱟᱱᱟ ᱨᱮ ᱵᱤᱪᱟᱹᱨ ᱫᱚᱨᱵᱟᱨ ᱦᱩᱭ ᱞᱮᱱ ᱛᱟᱦᱮᱸᱫ᱾ ᱢᱮᱱᱠᱷᱟᱱ ᱛᱮᱦᱮᱧ ᱩᱱᱠᱩ ᱚᱱᱟ ᱡᱟᱦᱮᱨ ᱜᱟᱲ ᱪᱮᱫ ᱞᱮᱠᱟᱛᱮ ᱥᱤᱫᱷᱟᱹ ᱨᱩᱣᱟᱹᱲᱚᱜᱼᱟ, ᱚᱱᱟ ᱠᱷᱮᱛᱤ ᱯᱩᱨᱚᱱ ᱛᱮᱦᱮᱧ ᱮ ᱮᱢᱟᱜ ᱠᱚᱣᱟ ᱟᱨ ᱚᱱᱟ ᱦᱚᱸ ᱞᱤᱠᱷᱤᱛ ᱟᱠᱟᱨ ᱛᱮ ᱮᱢᱟᱜ ᱠᱚᱣᱟ᱾ ᱛᱚ ᱡᱟᱦᱟᱸ ᱛᱤᱱᱟᱹᱜ ᱜᱮ ᱠᱷᱮᱛᱤ ᱯᱩᱨᱚᱱ ᱮᱢ ᱠᱟᱜ ᱠᱚᱣᱟ, ᱚᱱᱟ ᱫᱚ ᱮᱢ ᱠᱟᱜ ᱠᱚᱣᱟᱭ᱾ ᱛᱚ ᱢᱮᱱᱠᱷᱟᱱ ᱱᱚᱰᱮ ᱧᱮᱞᱚᱜ ᱠᱟᱱᱟ, ᱱᱩᱠᱩ ᱱᱟᱦᱟᱜ ᱱᱤᱛᱚᱜ ᱠᱚᱭᱚᱜ ᱦᱚᱨ ᱨᱮ ᱢᱮᱱᱟᱜ ᱠᱚᱣᱟ, ᱪᱮᱫ ᱞᱮᱠᱟᱛᱮ ᱥᱚᱨᱠᱟᱨ ᱯᱟᱦᱴᱟ ᱠᱷᱚᱱᱟᱜ ᱛᱤᱱᱟᱹᱜ ᱠᱷᱮᱛᱤ ᱯᱩᱨᱚᱱ ᱮᱢᱟᱣ ᱠᱟᱱᱟ᱾ ᱪᱮᱫᱟᱜ ᱥᱮ ᱟᱵᱚ ᱥᱟᱱᱛᱟᱲ ᱠᱚᱣᱟᱜ ᱡᱟᱦᱮᱨ ᱜᱟᱲ ᱮ ᱴᱟᱲᱮ ᱞᱮᱫ ᱛᱟᱦᱮᱸᱫ ᱵᱩᱞᱰᱳᱡᱟᱨ ᱛᱮ᱾ ᱮᱱᱠᱷᱟᱱ ᱱᱚᱰᱮ ᱢᱮᱱᱟᱜ ᱠᱚᱣᱟ ᱱᱩᱠᱩ ᱚᱱᱟ ᱵᱟᱜᱷᱩᱣᱟᱥᱳᱲ ᱟᱹᱛᱩ ᱨᱮᱱ ᱜᱮ ᱱᱤᱛᱚᱜ ᱛᱷᱟᱱᱟ ᱱᱚᱛᱮ ᱧᱚᱜ ᱨᱮ ᱢᱮᱱᱟᱜ ᱠᱚᱣᱟ, ᱩᱱᱠᱩ ᱵᱚᱱ ᱱᱤᱛᱚᱜ ᱵᱚᱱ ᱠᱩᱞᱤ ᱠᱚᱣᱟ᱾ ᱛᱚ ᱢᱟᱥᱮ ᱜᱚᱢᱠᱮ, ᱟᱹᱵᱤᱱᱟᱜ ᱩᱯᱨᱩᱢ ᱞᱟᱹᱭ ᱵᱤᱱ᱾ ᱵᱷᱚᱜᱚᱞ ᱵᱮᱥᱨᱟ᱾ ᱦᱳᱭ, ᱛᱚ ᱪᱮᱫ ᱞᱮᱠᱟ ᱢᱟᱱᱮ ᱠᱷᱮᱛᱤ ᱯᱩᱨᱚᱱ ᱮᱢᱟᱜ ᱯᱮᱭᱟ ᱥᱟᱹᱨᱤ ᱜᱮ? ᱦᱳᱭ, ᱠᱷᱮᱛᱤ ᱯᱩᱨᱚᱱ ᱮᱢᱟᱜ ᱞᱮᱭᱟ᱾ ᱡᱮ ᱞᱤᱠᱷᱤᱛ ᱟᱠᱟᱨ ᱛᱮ ᱮᱢᱟᱜ ᱯᱮᱭᱟ ᱥᱮ ᱵᱟᱝ? ᱦᱳᱭ, ᱞᱤᱠᱷᱤᱛ ᱟᱠᱟᱨ ᱛᱮ ᱮᱢᱟᱜ, ᱪᱮᱫ ᱞᱮᱠᱟ ᱜᱟᱲ ᱨᱟᱹᱯᱩᱫ ᱟᱨ ᱡᱟᱦᱮᱨ ᱜᱟᱲ ᱥᱤᱫᱷᱟᱹ ᱵᱟᱠᱷᱨᱟ ᱟᱞᱮᱭᱟᱜ ᱛᱤᱱᱟᱹᱜ ᱱᱟᱦᱟᱜ ᱪᱮᱫ ᱠᱚ ᱫᱚᱨᱠᱟᱨᱚᱜᱼᱟ ᱚᱱᱠᱟᱛᱮ ᱡᱮ ᱱᱚᱣᱟ ᱡᱤᱱᱤᱥ ᱠᱚ ᱚᱱᱟ ᱟᱠᱟᱨ ᱛᱮ᱾ ᱟᱹᱰᱤ ᱟᱭᱢᱟ ᱥᱟᱨᱦᱟᱣ᱾ ᱛᱚ ᱱᱤᱛᱚᱜ ᱵᱚᱱ ᱧᱮᱞᱟ 5 ᱛᱟᱹᱨᱤᱠᱷ ᱦᱤᱞᱳᱜ ᱫᱚ ᱱᱟᱦᱟᱜ ᱡᱟᱦᱮᱨ ᱜᱟᱲ ᱠᱚ ᱴᱟᱲᱮ ᱞᱮᱫ ᱛᱟᱦᱮᱸᱫ᱾ ᱟᱨ 6 ᱛᱟᱹᱨᱤᱠᱷ ᱫᱚ ᱱᱤᱭᱩᱡᱽ ᱱᱟᱦᱟᱜ ᱵᱷᱟᱭᱨᱟᱞ ᱮᱱ ᱛᱟᱦᱮᱸᱫ ᱟᱨ 7 ᱛᱟᱹᱨᱤᱠᱷ ᱦᱤᱞᱳᱜ ᱫᱚ ᱯᱩᱞᱤᱥ ᱴᱷᱮᱱ ᱱᱩᱠᱩ ᱮᱯᱷᱟᱭᱟᱨ ᱠᱚ ᱮᱢ ᱞᱮᱫ ᱛᱟᱦᱮᱸᱫ᱾ ᱟᱨ 12 ᱛᱟᱹᱨᱤᱠᱷ ᱦᱤᱞᱳᱜ ᱫᱚ ᱮᱥᱯᱤ ᱠᱚ, ᱮᱥᱰᱤᱯᱤᱳ ᱠᱚ ᱪᱟᱞᱟᱣ ᱠᱟᱛᱮ ᱠᱚ ᱛᱚᱱᱟᱠᱷᱚᱱᱟ ᱞᱮᱫ ᱛᱟᱦᱮᱸᱫ ᱟᱨ ᱚᱸᱰᱮ ᱠᱚ ᱧᱮᱞ ᱞᱮᱫ ᱛᱟᱦᱮᱸᱫ ᱥᱟᱹᱨᱤᱜᱮ ᱱᱚᱣᱟ ᱜᱷᱚᱴᱚᱱ ᱫᱚ ᱜᱷᱚᱴᱟᱣ ᱠᱟᱱᱟ ᱥᱮ ᱵᱟᱝᱜᱮ᱾ ᱢᱮᱱᱠᱷᱟᱱ ᱚᱱᱟ ᱠᱮᱥ ᱫᱚ ᱵᱟᱭ ᱫᱟᱹᱲᱮᱫ ᱛᱟᱦᱮᱸᱫ᱾ ᱱᱚᱸᱰᱮ ᱠᱷᱚᱱᱟᱜ ᱵᱟᱲᱟᱭ ᱧᱟᱢ ᱠᱟᱱᱟ ᱚᱱᱟ ᱠᱮᱥ ᱵᱟᱝ ᱫᱟᱹᱲ ᱨᱮᱱᱟᱜ ᱦᱚᱸ ᱟᱹᱰᱤ ᱢᱟᱨᱟᱝ ᱠᱟᱨᱚᱱ ᱫᱚ ᱛᱟᱦᱮᱸ ᱞᱮᱱ ᱛᱟᱦᱮᱸᱫ ᱜᱮ᱾ ᱟᱨ 15 ᱛᱟᱹᱨᱤᱠᱷ ᱦᱤᱞᱳᱜ ᱫᱚ ᱩᱱᱠᱩ ᱚᱠᱚᱭ ᱱᱟᱦᱟᱜ ᱨᱟᱹᱯᱩᱫ ᱞᱮᱫ ᱛᱟᱦᱮᱸᱫ, ᱚᱠᱚᱭ ᱠᱚᱱᱴᱨᱟᱠᱴᱚᱨ ᱟᱨ ᱱᱩᱠᱩ ᱵᱟᱜᱷᱟᱥᱳᱲ ᱟᱹᱛᱩ ᱨᱮᱱ ᱦᱚᱲ ᱦᱮᱡ ᱠᱟᱛᱮᱫ ᱛᱷᱟᱱᱟ ᱨᱮᱠᱚ ᱥᱟᱞᱟᱱᱰᱟᱨ ᱞᱮᱱᱟ᱾ ᱟᱨ ᱚᱸᱰᱮ ᱜᱮ ᱨᱚᱯᱚᱲ ᱠᱚ ᱛᱚᱯᱟᱜ ᱞᱮᱫ ᱛᱟᱦᱮᱸᱫ, ᱛᱤᱱᱟᱹᱜ ᱢᱟᱱᱮ ᱱᱚᱣᱟ ᱥᱤᱫᱷᱟᱹ ᱵᱟᱠᱷᱨᱟ ᱛᱤᱱᱟᱹᱜ ᱠᱟᱹᱣᱰᱤ ᱞᱟᱜᱟᱜᱼᱟ, ᱛᱚ ᱟᱢᱮᱢ ᱮᱢᱟ᱾ ᱟᱨ ᱩᱱᱤ ᱦᱚᱸ ᱩᱱ ᱡᱚᱠᱷᱟ ᱚᱞ ᱠᱟᱛᱮ ᱮᱢ ᱞᱮᱫ ᱛᱟᱦᱮᱸᱫ, ᱛᱤᱱᱟᱹᱜ ᱠᱟᱹᱣᱰᱤ ᱞᱟᱜᱟᱜᱼᱟ, ᱤᱧ ᱚᱞ ᱠᱟᱛᱮ ᱮᱢᱚᱜ ᱟᱹᱧ᱾ ᱛᱚ ᱛᱮᱦᱮᱧ ᱫᱚ ᱱᱟᱜ 20 ᱛᱟᱹᱨᱤᱠᱷ ᱠᱟᱱᱟ, ᱚᱱᱟᱜᱮ ᱛᱮᱦᱮᱧ ᱱᱩᱠᱩ ᱟᱹᱫᱤᱵᱟᱹᱥᱤ ᱱᱚᱰᱮ ᱵᱟᱜᱷᱟᱥᱳᱲ ᱟᱹᱫᱤᱵᱟᱹᱥᱤ ᱦᱚᱲ ᱛᱮᱦᱮᱧ ᱱᱚᱰᱮ ᱠᱚ ᱦᱮᱡ ᱟᱠᱟᱱᱟ᱾ ᱛᱤᱱᱟᱹᱜ ᱮᱢᱟᱜ ᱫᱚ ᱮᱢᱟᱜ ᱠᱚᱣᱟ, ᱢᱟᱱᱮ ᱠᱚᱢ ᱜᱟᱱ ᱮᱢ ᱠᱟᱜ ᱠᱚᱣᱟ, ᱢᱮᱱᱠᱷᱟᱱ ᱱᱩᱠᱩ ᱠᱚᱭᱚᱜ ᱦᱚᱨ ᱨᱮ ᱢᱮᱱᱟᱜ ᱠᱚᱣᱟ, ᱥᱚᱨᱠᱟᱨ ᱯᱟᱦᱴᱟ ᱠᱷᱚᱱᱟᱜ ᱪᱮᱫ ᱞᱮᱠᱟ ᱱᱩᱠᱩ ᱜᱚᱲᱚ ᱠᱚ ᱧᱟᱢᱮᱫᱼᱟ᱾ ᱚᱱᱠᱟ ᱞᱮᱠᱟᱜᱮ ᱚᱱᱟ ᱟᱹᱛᱩ ᱨᱤᱱᱤᱡ ᱜᱮ ᱟᱨ ᱢᱤᱫᱴᱤᱡ ᱜᱚᱢᱠᱮ ᱱᱚᱰᱮ ᱢᱮᱱᱟᱜ ᱠᱤᱱᱟ᱾ ᱢᱟᱥᱮ ᱜᱚᱢᱠᱮ, ᱟᱹᱵᱤᱱᱟᱜ ᱧᱩᱛᱩᱢ ᱞᱟᱹᱭ ᱵᱤᱱ᱾ ᱦᱚᱯᱱᱟ ᱵᱟᱥᱠᱮ᱾ ᱛᱚ ᱛᱮᱦᱮᱧ ᱡᱟᱦᱟᱸ ᱛᱤᱱᱟᱹᱜ ᱱᱩᱠᱩ ᱠᱷᱮᱛᱤ ᱯᱩᱨᱚᱱ ᱮᱢᱟᱜ ᱯᱮᱭᱟ, ᱚᱱᱟ ᱨᱮ ᱠᱩᱥᱤ ᱢᱮᱱᱟᱜ ᱯᱮᱭᱟ ᱥᱮ ᱵᱟᱝ? ᱟᱹᱰᱤ ᱨᱟᱹᱥᱠᱟᱹ ᱞᱮ ᱵᱩᱡᱷᱟᱹᱣᱮᱫ᱾ ᱨᱟᱹᱥᱠᱟᱹ ᱯᱮ ᱵᱩᱡᱷᱟᱹᱣᱮᱫᱼᱟ᱾ ᱦᱮᱸ᱾ ᱛᱚ ᱚᱱᱮ ᱡᱟᱦᱟᱸ ᱛᱤᱱᱟᱹᱜ ᱠᱷᱮᱛᱤ ᱯᱩᱨᱚᱱ ᱮᱢᱟᱜ ᱯᱮᱭᱟ, ᱛᱚ ᱪᱮᱫ ᱞᱮᱠᱟ ᱚᱱᱟ ᱨᱮ ᱪᱮᱫ ᱞᱮᱠᱟ ᱠᱟᱹᱢᱤ ᱨᱮᱯᱮ ᱞᱟᱜᱟᱣᱟ? ᱱᱚᱣᱟ ᱫᱚ ᱟᱵᱚ ᱡᱮ ᱵᱚᱸᱜᱟ ᱠᱚᱠᱚ ᱨᱟᱹᱯᱩᱫ ᱞᱮᱱ ᱛᱟᱵᱚᱱᱟ, ᱚᱱᱟ ᱥᱤᱫᱚ ᱵᱟᱠᱷᱨᱟ ᱛᱮ ᱮᱢ ᱟᱠᱟᱫᱼᱟᱭ᱾ ᱟᱨ ᱵᱟᱹᱠᱤ ᱫᱚ ᱟᱫᱷᱟ ᱢᱟᱱᱮ ᱥᱤᱫᱚ ᱵᱟᱠᱷᱨᱟ ᱜᱮ ᱠᱮᱵᱚᱲ ᱮᱢ ᱟᱠᱟᱫᱼᱟᱭ᱾ ᱥᱤᱫᱚ ᱵᱟᱠᱷᱨᱟ ᱜᱮ ᱮᱢ ᱟᱠᱟᱫᱼᱟᱭ᱾ ᱥᱤᱫᱚ ᱵᱟᱠᱷᱨᱟ ᱜᱮ ᱮᱢ ᱟᱠᱟᱫᱼᱟᱭ᱾ ᱛᱚ ᱪᱮᱫ ᱞᱮᱠᱟ ᱯᱮ ᱥᱤᱫᱷᱟᱹᱭᱟ ᱱᱟᱦᱟᱜ? ᱪᱤᱞᱤ ᱠᱚᱯᱮ ᱠᱤᱨᱤᱧ ᱠᱚᱣᱟ? ᱟᱵᱚ ᱡᱟᱦᱟᱸ ᱠᱚ ᱴᱷᱟᱹᱠᱩᱨ ᱠᱚ ᱞᱟᱜᱟᱜ ᱛᱟᱵᱚᱱᱟ, ᱩᱱᱠᱩ ᱵᱚᱱ ᱠᱤᱨᱤᱧ ᱠᱚᱣᱟ᱾ ᱟᱫᱚ ᱵᱚᱫᱟ ᱠᱚ, ᱫᱟᱲᱮ ᱠᱚ ᱡᱟᱦᱟᱸ ᱠᱚ ᱞᱟᱜᱟᱜ ᱛᱟᱵᱚᱱᱟ ᱟᱵᱚ ᱥᱟᱱᱛᱟᱲ ᱥᱚᱢᱟᱡᱽ ᱨᱮ, ᱩᱱᱠᱩ ᱵᱚᱱ ᱠᱤᱨᱤᱧ ᱠᱚᱣᱟ᱾ ᱟᱹᱰᱤ ᱟᱭᱢᱟ ᱥᱟᱨᱦᱟᱣ᱾ ᱛᱚ ᱱᱤᱛᱚᱜ ᱱᱩᱠᱤᱱ ᱜᱚᱢᱠᱮ ᱱᱟᱦᱟᱜ ᱛᱚ ᱩᱱᱟᱹᱜ ᱯᱩᱥᱴᱟᱹᱣ ᱥᱟᱺᱦᱤᱡ ᱵᱟᱹᱠᱤᱱ ᱞᱟᱹᱭ ᱫᱟᱲᱮᱭᱟᱜ ᱠᱟᱱᱟ᱾ ᱟᱨ ᱩᱱᱤ ᱯᱮᱥᱟ ᱜᱚᱱᱚᱴᱷᱚᱱ ᱯᱟᱦᱴᱟ ᱠᱷᱚᱱᱟᱜ ᱚᱸᱰᱮ ᱜᱚᱢᱠᱮ ᱦᱚᱸ ᱥᱮᱴᱮᱨ ᱢᱮᱱᱟᱜ ᱠᱤᱱᱟ᱾ ᱛᱚ ᱪᱮᱫᱟᱜ ᱥᱮ ᱯᱩᱭᱞᱩ ᱠᱷᱚᱱᱟᱜ ᱜᱮ ᱯᱮᱥᱟ ᱜᱟᱶᱛᱟ ᱜᱮ ᱱᱟᱦᱟᱜ ᱜᱚᱲᱚ ᱟᱠᱟᱫ ᱠᱚᱣᱟ ᱱᱩᱠᱩ ᱡᱟᱦᱟᱸ ᱛᱤᱱᱟᱹᱜ ᱵᱟᱹᱜᱷᱩᱣᱟᱥᱳᱲ ᱟᱹᱛᱩ ᱨᱮᱱ ᱦᱚᱲ᱾ ᱛᱚ ᱮᱱᱛᱮ ᱠᱷᱟᱱ ᱱᱤᱛᱚᱜ ᱱᱚᱰᱮ ᱢᱮᱱᱟᱜ ᱠᱤᱱᱟ, ᱩᱱᱠᱤᱱ ᱜᱚᱢᱠᱮ ᱜᱮ ᱯᱩᱥᱴᱟᱹᱣ ᱥᱟᱺᱦᱤᱡ ᱵᱚᱱ ᱠᱩᱞᱤ ᱠᱤᱱᱟ ᱱᱚᱣᱟ ᱠᱚ ᱵᱟᱵᱚᱫ ᱛᱮ, ᱠᱤᱱ ᱜᱚᱴᱟ ᱜᱩᱴᱤ ᱠᱤᱱ ᱞᱟᱹᱭᱟ᱾ ᱢᱟᱥᱮ ᱜᱚᱢᱠᱮ, ᱟᱹᱵᱤᱱᱟᱜ ᱩᱯᱨᱩᱢ ᱞᱟᱹᱭ ᱵᱤᱱ᱾ ᱟᱹᱞᱤᱧᱟᱜ ᱩᱯᱨᱩᱢ ᱫᱚ ᱫᱩᱞᱟᱨᱟᱢ ᱢᱩᱨᱢᱩ, ᱡᱮᱞᱟ ᱯᱮᱥᱟ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ, ᱵᱚᱰᱥᱟᱹᱭ ᱵᱞᱚᱠ ᱠᱳᱚᱨᱰᱤᱱᱮᱴᱚᱨ ᱠᱟᱱᱟᱞᱤᱧ᱾ ᱦᱳᱭ ᱜᱚᱢᱠᱮ, ᱛᱮᱦᱮᱧᱟᱜ ᱠᱷᱮᱛᱤ ᱯᱩᱨᱚᱱ ᱠᱚ ᱮᱢ ᱠᱮᱜᱼᱟ, ᱞᱤᱠᱷᱤᱛ ᱟᱠᱟᱨ ᱛᱮ ᱮᱢ ᱠᱮᱜᱼᱟ, ᱪᱮᱫ ᱞᱮᱠᱟ ᱵᱩᱴᱟᱹ ᱥᱟᱺᱦᱤᱡ ᱜᱚᱢᱠᱮ ᱞᱟᱹᱭ ᱵᱤᱱ ᱠᱟᱹᱴᱤᱡ᱾ ᱛᱮᱦᱮᱧ ᱦᱩᱭᱩᱜ ᱠᱟᱱᱟ, ᱛᱮᱦᱮᱧ ᱩᱱᱤ ᱚᱠᱚᱭ ᱱᱟᱦᱟᱜ ᱡᱮᱱᱟ ᱛᱚᱨᱚᱯ ᱛᱮ ᱱᱚᱣᱟ ᱠᱷᱮᱛᱤ ᱯᱩᱨᱚᱱ ᱫᱚ ᱱᱟᱦᱟᱜ ᱴᱳᱴᱟᱞ ᱟᱵᱚ ᱮᱢ ᱟᱠᱟᱱᱟ᱾ ᱢᱚᱴᱟᱢᱩᱴᱤ ᱱᱟᱦᱟᱜ ᱛᱮᱦᱮᱧ ᱚᱱᱟ ᱡᱟᱦᱮᱨ ᱨᱮ ᱡᱟᱦᱟᱸ ᱛᱤᱱᱟᱹᱝ ᱜᱮ ᱥᱟᱢᱟᱱ ᱞᱟᱹᱠᱛᱤᱜᱼᱟ, ᱵᱚᱫᱟ ᱴᱷᱮᱱ ᱠᱷᱚᱱ, ᱦᱟᱴᱟᱜ ᱴᱷᱮᱱ ᱠᱷᱚᱱ, ᱠᱟᱹᱯᱤ ᱴᱷᱮᱱ ᱠᱷᱚᱱ, ᱟᱨ ᱥᱟᱢᱟᱱ, ᱥᱤᱸᱫᱩᱨ ᱴᱷᱮᱱ ᱠᱷᱚᱱ, ᱥᱩᱱᱩᱢ ᱴᱷᱮᱱ ᱠᱷᱚᱱ, ᱡᱟᱦᱟᱸ ᱛᱤᱱᱟᱹᱝ ᱜᱮ ᱞᱟᱹᱠᱛᱤᱭᱟᱱ ᱡᱤᱱᱤᱥ, ᱡᱟᱦᱟᱸ ᱛᱤᱱᱟᱹᱝ ᱱᱟᱦᱟᱜ ᱟᱵᱚᱣᱟᱜ ᱢᱮᱱᱟᱜᱼᱟ, ᱚᱠᱟ ᱚᱪᱷᱩᱛ ᱞᱮᱱ, ᱚᱱᱟ ᱪᱷᱩᱛ ᱞᱟᱹᱜᱤᱫ ᱛᱮ ᱡᱟᱦᱮᱨ, ᱛᱟᱦᱚᱞᱮ ᱥᱟᱱᱟᱢ ᱞᱮᱠᱟᱱᱟᱜ ᱠᱷᱚᱨᱪᱚ ᱫᱚ ᱱᱟᱦᱟᱜ ᱟᱡ ᱯᱟᱦᱴᱟ ᱠᱷᱚᱱ ᱜᱮ ᱵᱚᱦᱚᱱ ᱟᱠᱟᱫᱼᱟᱭ᱾ ᱟᱨ ᱛᱮᱦᱮᱧ ᱡᱟᱦᱟᱸ ᱢᱚᱴᱟᱢᱩᱴᱤ ᱛᱮᱦᱮᱧ ᱟᱹᱛᱩ ᱨᱮᱱ ᱱᱩᱠᱩ ᱵᱟᱹᱜᱷᱩᱣᱟᱥᱳᱲ ᱴᱚᱞᱟ ᱨᱮᱱ ᱥᱟᱱᱟᱢ ᱢᱟᱹᱡᱷᱤ ᱢᱟᱯᱟᱧᱡᱤ ᱠᱚᱦᱚᱸ ᱱᱟᱦᱟᱜ ᱟᱹᱰᱤ ᱠᱩᱥᱤ ᱜᱮ ᱱᱟᱦᱟᱜ ᱠᱚ ᱵᱩᱡᱷᱟᱹᱣᱮᱫᱼᱟ᱾ ᱛᱚᱵᱮ ᱱᱤᱱᱟᱹᱜ ᱞᱤᱧ ᱢᱮᱱᱟ ᱡᱮ ᱛᱮᱦᱮᱧ ᱡᱟᱦᱟᱸ ᱱᱚᱣᱟ ᱴᱚᱞᱟ, ᱵᱟᱹᱜᱷᱩᱣᱟᱹ ᱴᱚᱞᱟ ᱨᱮᱱ ᱥᱟᱱᱟᱢ ᱢᱟᱯᱟᱧᱡᱤ ᱠᱚ ᱟᱨ ᱥᱟᱱᱟᱢ ᱟᱵᱚ ᱥᱟᱱᱛᱟᱲ ᱵᱚᱭᱦᱟ ᱠᱚ ᱛᱮᱦᱮᱧ ᱡᱩᱢᱤᱫ ᱠᱚ ᱛᱟᱦᱮᱸ ᱞᱮᱱᱟ ᱢᱮᱱᱛᱮ ᱛᱮᱦᱮᱧ ᱱᱩᱠᱩ ᱫᱤᱠᱩ ᱵᱮᱥ ᱴᱷᱤᱠ ᱞᱩᱛᱩᱨ ᱵᱚᱱ ᱯᱮᱴᱮᱨ ᱠᱮᱫ ᱠᱚᱣᱟ᱾ ᱟᱨ ᱚᱱᱟ ᱞᱩᱛᱩᱨ ᱯᱮᱴᱮᱨ ᱵᱟᱠᱷᱨᱟ ᱛᱮᱜᱮ ᱛᱮᱦᱮᱧ ᱫᱚ ᱱᱟᱦᱟᱜ ᱱᱚᱣᱟ ᱴᱷᱟᱹᱣᱠᱟᱹ ᱞᱮᱱᱟ᱾ ᱟᱹᱠᱤᱱ 15 ᱛᱟᱹᱨᱤᱠᱷ ᱠᱤᱱ ᱰᱮᱴ ᱞᱮᱫᱼᱟ ᱡᱮ ᱛᱮᱦᱮᱧ ᱟᱯᱮ 20 ᱛᱟᱹᱨᱤᱠᱷ ᱨᱮ ᱱᱟᱦᱟᱜ ᱟᱯᱮᱭᱟᱜ ᱥᱟᱱᱟᱢ ᱞᱮᱠᱟᱱᱟᱜ ᱚᱱᱟ ᱠᱷᱮᱛᱤ ᱯᱩᱨᱚᱱᱤᱧ ᱮᱢᱚᱜᱼᱟ᱾ ᱛᱚᱵᱮ ᱛᱮᱦᱮᱧ ᱮᱢ ᱠᱮᱜᱼᱟ᱾ ᱢᱮᱱᱫᱚ ᱚᱱᱟ, ᱜᱚᱢᱠᱮ, ᱦᱚᱸ᱾ ᱚᱱᱮ ᱡᱮ ᱠᱮᱥ ᱫᱚ ᱪᱮᱫ ᱞᱮᱠᱟᱭᱮᱱᱟ? ᱠᱮᱥ ᱫᱚ ᱟᱨ ᱠᱮᱥ ᱵᱟᱵᱚᱫ ᱛᱮᱫᱚ ᱱᱟᱦᱟᱜ ᱱᱚᱝᱠᱟ ᱠᱟᱱᱟ, ᱠᱮᱥ ᱫᱚ ᱠᱚᱱᱴᱤᱱᱤᱭᱩ ᱪᱟᱞᱟᱜ ᱜᱮᱭᱟ, ᱢᱮᱱᱠᱷᱟᱱ ᱛᱮᱦᱮᱧ ᱡᱮ ᱱᱟᱦᱟᱜ ᱚᱠᱟ ᱛᱮᱦᱮᱧ ᱠᱷᱮᱛᱤ ᱯᱩᱨᱚᱱ ᱠᱤᱱ ᱮᱢ ᱠᱮᱜᱼᱟ, ᱛᱚ ᱚᱱᱟ ᱫᱚ ᱱᱟᱦᱟᱜ ᱠᱮᱵᱚᱞ ᱱᱚᱣᱟ ᱡᱟᱦᱮᱨ ᱨᱮᱱᱟᱜ ᱥᱤᱫᱽᱫᱷᱚ ᱵᱟᱠᱷᱨᱟ ᱛᱮ, ᱚᱠᱟ ᱵᱚᱱ ᱢᱮᱱᱟ ᱚᱪᱷᱩᱛ ᱞᱮᱱᱟ, ᱚᱱᱟ ᱪᱷᱩᱛ ᱮᱱᱟ ᱛᱮ, ᱪᱷᱩᱛ ᱟᱵᱚᱱ ᱱᱟᱦᱟᱜ ᱱᱮᱰᱟ ᱜᱚᱸᱰᱟ ᱠᱟᱛᱮ ᱥᱟᱱᱟᱢ ᱫᱤᱥᱚᱢ ᱦᱚᱲ ᱠᱚ ᱵᱟᱲᱟᱭ ᱜᱮ ᱛᱟᱵᱚᱱᱟ᱾ ᱛᱚᱵᱮ ᱢᱮᱱᱠᱷᱟᱱ ᱚᱱᱮ ᱡᱮ ᱚᱠᱟ ᱠᱮᱥ ᱟᱠᱟᱱᱟ, ᱮᱴᱨᱚᱥᱤᱴᱤ ᱠᱮᱥ, ᱚᱠᱟ ᱱᱟᱦᱟᱜ ᱟᱹᱫᱤᱵᱟᱹᱥᱤ ᱵᱟᱠᱷᱨᱟ ᱛᱮ ᱠᱮᱥ ᱢᱮᱱᱟᱜᱼᱟ, ᱚᱱᱟ ᱫᱚ ᱠᱮᱥ ᱫᱚ ᱠᱚᱱᱴᱤᱱᱤᱭᱩ ᱜᱮᱭᱟ᱾ ᱮᱵᱚᱝ ᱛᱮᱦᱮᱧ ᱱᱚᱜᱼᱚᱭ ᱪᱟᱞᱟᱣᱮᱱ 12 ᱛᱟᱹᱨᱤᱠᱷ ᱮ ᱦᱮᱡ ᱞᱮᱱ ᱛᱟᱵᱚᱱᱟ, 12 ᱛᱟᱹᱨᱤᱠᱷ ᱫᱚ ᱵᱟᱝᱟ, ᱮᱥᱰᱤᱯᱤᱳ ᱦᱮᱡᱼᱟ, ᱤᱱ ᱦᱤᱞᱳᱜ ᱮ ᱞᱟᱹᱭ ᱦᱚᱴᱚ ᱟᱠᱟᱫᱼᱟ, ᱠᱮᱥ ᱫᱚ ᱠᱚᱱᱴᱤᱱᱤᱭᱩ ᱜᱮᱭᱟ, ᱡᱟᱦᱟᱸ ᱛᱤᱱᱟᱹᱝ ᱦᱟᱹᱡᱨᱤ ᱟᱨ ᱡᱟᱦᱟᱸ ᱛᱤᱱᱟᱹᱝ ᱥᱟᱹᱠᱷᱤ ᱠᱚ ᱮᱢᱟᱱ ᱠᱚ ᱚᱠᱟ ᱞᱮᱠᱟ ᱱᱟᱦᱟᱜ ᱠᱮᱥ ᱫᱚ ᱠᱚᱱᱴᱤᱱᱤᱭᱩ ᱵᱤᱪᱟᱹᱨ ᱠᱟᱛᱮ ᱯᱷᱟᱭᱱᱟᱞᱚᱜᱼᱟ᱾ ᱫᱩᱥᱤ ᱫᱚ ᱫᱩᱥᱤ, ᱡᱩᱫᱤ ᱫᱩᱥᱤᱜ ᱜᱮᱭᱟ ᱮᱱᱠᱷᱟᱱ ᱫᱚ ᱫᱚᱱᱰᱚ ᱧᱟᱢ ᱜᱮᱭᱟ, ᱟᱨ ᱡᱟᱦᱟᱸ ᱞᱮᱠᱟᱱᱟᱜ ᱫᱚ ᱱᱟᱦᱟᱜ ᱠᱮᱥ ᱫᱚ ᱵᱟᱝ ᱠᱟᱱᱟ, ᱚᱠᱟ ᱠᱚ ᱢᱮᱛᱟᱜ ᱠᱟᱱᱟ ᱮᱴᱨᱚᱥᱤᱴᱤ ᱠᱮᱥ ᱠᱟᱱᱟ᱾ ᱦᱳᱭ, ᱟᱨ ᱛᱚ ᱛᱟᱦᱚᱞᱮ ᱠᱮᱥ ᱫᱚ ᱱᱤᱛᱚᱜ ᱪᱟᱹᱞᱩᱜ ᱜᱮᱭᱟ? ᱪᱟᱹᱞᱩᱜ ᱜᱮᱭᱟ ᱚᱱᱟ ᱫᱚ᱾ ᱦᱳᱭ, ᱟᱨ ᱯᱷᱟᱭᱱᱟᱞ ᱦᱟᱹᱨᱤᱡ ᱛᱮ ᱛᱮᱦᱮᱧ ᱱᱚᱣᱟ ᱵᱟᱹᱜᱷᱩᱣᱟᱹᱥᱚᱲ ᱟᱹᱛᱩ ᱨᱤᱱ ᱟᱨ ᱥᱟᱱᱟᱢ ᱯᱮᱥᱟ ᱠᱚᱢᱤᱴᱤ ᱟᱨ ᱫᱤᱥᱚᱢ ᱦᱚᱲ ᱠᱚ ᱠᱚᱭᱚᱜ ᱟᱠᱟᱜᱼᱟ, ᱥᱚᱨᱠᱟᱨ ᱛᱮᱦᱮᱧ ᱱᱚᱣᱟ ᱡᱟᱦᱮᱨ ᱨᱟᱹᱯᱩᱫ ᱵᱟᱵᱚᱫ ᱛᱮ ᱱᱟᱦᱟᱜ ᱡᱟᱦᱟᱸ ᱛᱤᱱᱟᱹᱜ ᱮᱠᱥᱚᱱᱮ ᱦᱟᱛᱟᱣ ᱟᱠᱟᱫ, ᱱᱚᱣᱟ ᱵᱤᱪᱟᱹᱨ ᱯᱷᱟᱭᱱᱟᱞ ᱨᱮ ᱢᱟᱱᱮ ᱜᱚᱵᱷᱢᱮᱱᱴ ᱛᱚᱨᱚᱯ ᱛᱮ ᱵᱟᱝ ᱟᱹᱭᱤᱱ ᱠᱟᱹᱱᱩᱱ ᱪᱮᱛᱟᱱ ᱛᱮ ᱟᱵᱚ ᱪᱮᱫ ᱵᱤᱪᱟᱹᱨᱮ ᱮᱢᱟ ᱵᱚᱱ ᱠᱟᱱᱟ᱾ ᱛᱚᱵᱮ ᱛᱟᱦᱮᱸᱭᱮᱱᱟ, ᱟᱜᱟᱢ ᱫᱤᱱ ᱨᱮ ᱫᱩᱥᱤ ᱫᱚᱱᱰᱚᱭ ᱧᱟᱢ ᱢᱟ, ᱫᱩᱥᱤ ᱡᱟᱦᱟᱸ ᱛᱤᱱᱟᱹᱜ ᱮ ᱫᱩᱥ ᱟᱠᱟᱫ ᱚᱱᱟ ᱨᱮ ᱟᱡ ᱢᱟᱱᱮ ᱯᱚᱥᱪᱟᱛᱛᱟᱯ ᱟᱨ ᱵᱟᱝ ᱟᱡ ᱵᱟᱠᱷᱨᱟ ᱛᱮ ᱫᱚᱱᱰᱚ ᱫᱚ ᱢᱮᱱᱟᱜ ᱜᱮᱭᱟ ᱢᱮᱱᱛᱮ ᱥᱟᱱᱟᱢ ᱫᱤᱥᱚᱢ ᱦᱚᱲ ᱠᱚ ᱵᱟᱰᱟᱭ ᱢᱟ ᱡᱮᱢᱚᱱ᱾ ᱦᱳᱭ, ᱟᱭᱢᱟ ᱥᱟᱨᱦᱟᱣ ᱜᱚᱢᱠᱮ᱾ ᱛᱚ ᱱᱚᱰᱮ ᱠᱷᱚᱱᱟᱜ ᱡᱟᱦᱟᱱᱟᱜ ᱵᱟᱰᱟᱭ ᱧᱟᱢᱮᱱᱟ, ᱱᱚᱣᱟ ᱫᱚ ᱱᱩᱠᱩ ᱱᱟᱦᱟᱜ ᱡᱟᱦᱟᱸ ᱛᱤᱱᱟᱹᱜ ᱱᱚᱣᱟ ᱡᱟᱦᱮᱨ ᱜᱟᱲ, ᱡᱟᱦᱟᱸ ᱛᱤᱱᱟᱹᱜ ᱛᱮᱦᱮᱧ ᱮᱢᱟᱜ ᱠᱚᱣᱟ, ᱢᱟᱱᱮ ᱠᱷᱮᱛᱤ ᱯᱩᱨᱚᱱ ᱱᱟᱦᱟᱜ, ᱱᱚᱣᱟ ᱫᱚ ᱡᱟᱦᱮᱨ ᱜᱟᱲ ᱥᱤᱫᱽᱫᱷᱚ ᱵᱟᱠᱷᱨᱟ ᱜᱮ ᱠᱷᱮᱛᱤ ᱯᱩᱨᱚᱱ ᱮᱢ ᱠᱟᱜᱼᱟ᱾ ᱢᱮᱱᱠᱷᱟᱱ ᱡᱟᱦᱮᱨ ᱜᱟᱲ ᱪᱮᱫ ᱞᱮᱠᱟ ᱯᱟᱴᱟ ᱥᱟᱠᱟᱢᱚᱜᱼᱟ ᱟᱨ ᱪᱮᱫ ᱞᱮᱠᱟ ᱯᱟᱹᱪᱨᱤᱜᱼᱟ, ᱚᱱᱟ ᱵᱟᱵᱚᱫ ᱛᱮ ᱫᱮᱠᱷᱤ ᱥᱚᱨᱠᱟᱨ ᱪᱮᱫ ᱞᱮᱠᱟ ᱜᱚᱲᱚ ᱱᱩᱠᱩ ᱮᱢᱟᱣ ᱠᱟᱱᱟ, ᱚᱱᱟ ᱛᱟᱲᱟᱜ ᱨᱮ ᱱᱩᱠᱩ ᱢᱮᱱᱟᱜ ᱠᱚᱣᱟ᱾ ᱢᱟ ᱛᱚᱵᱮ, ᱤᱧ ᱜᱮ ᱢᱟᱱ ᱥᱩᱵᱨᱚᱛ ᱠᱩᱢᱟᱨ ᱢᱩᱨᱢᱩ, ᱱᱚᱣᱟ ᱨᱟᱡᱽᱥᱚᱢᱩᱫᱨᱚ ᱵᱞᱚᱠ ᱠᱷᱚᱱᱟᱜ ᱴᱨᱟᱭᱤᱵᱽ ᱴᱤᱵᱷᱤ᱾